ᱮ ᱵᱟᱹᱵᱩ, ᱥᱟᱬᱮᱥ ᱫᱚ ᱪᱮᱫ ᱠᱟᱱᱟ, ᱥᱟᱹᱲᱭᱟᱹᱨ ᱫᱚ ᱪᱮᱫ ᱠᱟᱱᱟ, ᱟᱨ ᱥᱟᱶᱛᱟ ᱜᱮ ᱵᱟᱝ ᱪᱮᱫ? ᱟᱞᱮ ᱚᱠᱟ ᱦᱤᱞᱳᱜ ᱥᱚᱴᱷᱤᱠ ᱥᱤᱠᱠᱷᱟ ᱛᱮᱞᱮ ᱥᱤᱠᱠᱷᱤᱛᱚᱜᱼᱟ, ᱤᱱᱟᱹ ᱦᱤᱞᱳᱜ ᱫᱚ ᱟᱞᱮ ᱫᱚ ᱟᱯᱮᱭᱟᱜ ᱠᱟᱛᱷᱟ ᱟᱹᱰᱤ ᱜᱟᱹᱦᱤᱨ ᱛᱮᱞᱮ ᱵᱩᱡᱟ, ᱡᱮ ᱱᱩᱭ ᱤᱧᱤᱡ ᱜᱚᱲᱚᱢ ᱵᱩᱰᱷᱤ ᱜᱟᱹᱭ ᱰᱟᱦᱟᱨ ᱠᱟᱛᱷᱟᱭ ᱞᱟᱹᱭ ᱠᱮᱫ ᱫᱚ, ᱱᱩᱭ ᱫᱚ ᱚᱠᱟ ᱞᱮᱠᱟᱱ ᱟᱭᱰᱤᱭᱟ ᱠᱟᱛᱮ, ᱚᱠᱟ ᱞᱮᱠᱟᱱ ᱩᱭᱦᱟᱹᱨ ᱠᱟᱛᱮ ᱱᱚᱣᱟ ᱠᱟᱛᱷᱟ ᱫᱚᱭ ᱞᱟᱹᱭ ᱠᱮᱫᱟ᱾ ᱛᱚ ᱚᱱᱟᱛᱮ ᱵᱚᱨᱛᱚᱢᱟᱱ ᱵᱤᱥᱥᱚ ᱠᱚ ᱞᱟᱹᱭ ᱮᱫᱟ, ᱥᱮ ᱱᱟᱦᱟᱜ ᱡᱩᱜᱽ ᱨᱮᱱ ᱦᱚᱲ ᱠᱚᱠᱚ ᱞᱟᱹᱭᱮᱫ ᱠᱚ, ᱩᱱᱠᱩ ᱫᱚ ᱡᱩᱠᱛᱤᱵᱟᱫ ᱪᱷᱟᱲᱟ ᱵᱟᱠᱚ ᱪᱟᱞᱟᱜᱼᱟ᱾ ᱟᱢ ᱡᱟᱦᱟᱱᱟᱜ ᱜᱮᱢ ᱞᱟᱹᱭᱟ, ᱚᱱᱟᱜᱮ ᱵᱟᱛᱟᱣ ᱜᱚᱫ ᱠᱟᱜᱼᱟ, ᱚᱱᱟ ᱫᱚ ᱵᱟᱝ᱾ ᱱᱤᱛ ᱟᱹᱰᱤᱜᱟᱱ ᱦᱚᱲ ᱠᱚ ᱞᱟᱹᱭ ᱠᱟᱱᱟ ᱡᱮ ᱥᱟᱱᱛᱟᱲᱟᱜ ᱫᱚ ᱪᱮᱫ ᱢᱮᱱᱟᱜᱼᱟ? ᱮᱭ ᱢᱟᱹᱡᱷᱤ ᱦᱟᱲᱟᱢ ᱵᱮᱥ ᱵᱟᱠᱚ ᱵᱤᱪᱟᱹᱨᱟ, ᱱᱩᱠᱩ ᱦᱚᱲ ᱠᱚ ᱰᱟᱸᱰᱚᱢ ᱠᱚᱣᱟ, ᱦᱮᱸ, ᱦᱟᱺᱰᱤ ᱠᱚ ᱧᱩᱭᱟ, ᱦᱟᱱᱟ ᱠᱚᱨᱮ ᱵᱮᱥ ᱵᱟᱹᱱᱩᱜ ᱠᱚᱣᱟ, ᱟᱹᱰᱤ ᱨᱚᱠᱚᱢ ᱠᱚ ᱞᱟᱹᱭᱟ᱾ ᱚᱨᱛᱷᱟᱛ ᱚᱱᱟ ᱫᱚ ᱚᱯᱚᱯᱨᱚᱪᱟᱨ ᱪᱟᱞᱟᱜᱼᱟ᱾ ᱮᱱᱟᱝ ᱨᱤᱧ ᱞᱟᱹᱭ ᱠᱮᱫᱟ ᱡᱮ ᱥᱟᱱᱛᱟᱲ ᱟᱛᱳ ᱫᱚ, ᱥᱟᱱᱛᱟᱲ ᱦᱚᱲ ᱠᱚᱫᱚ ᱵᱤᱜᱽᱜᱟᱱ ᱵᱷᱤᱛᱛᱤᱠ ᱡᱩᱠᱛᱤᱵᱟᱫ ᱛᱟᱞᱟᱛᱮ ᱥᱟᱱᱛᱟᱲ ᱟᱛᱳ ᱨᱮ ᱥᱟᱱᱛᱟᱲ ᱥᱟᱶᱛᱟ ᱫᱚ ᱯᱨᱚᱛᱤᱥᱴᱷᱟ ᱢᱮᱱᱟᱜᱼᱟ᱾ ᱥᱟᱱᱛᱟᱲ ᱥᱚᱢᱟᱡᱽ ᱨᱮᱱ ᱦᱚᱲ ᱴᱷᱮᱱ ᱱᱤᱛ ᱦᱟᱹᱵᱤᱡ ᱡᱟᱦᱟᱸ ᱛᱤᱱᱟᱹᱜ ᱟᱹᱱ ᱟᱹᱨᱤ ᱟᱵᱚ ᱴᱷᱮᱱ ᱢᱮᱱᱟᱜ ᱟᱱᱟᱝ, ᱚᱱᱟ ᱡᱷᱚᱛᱚ ᱜᱮ ᱞᱟᱹᱭ ᱫᱟᱠᱚ ᱚᱱᱟ ᱫᱚ ᱥᱟᱬᱮᱥ ᱠᱟᱱᱟ, ᱵᱤᱜᱽᱜᱟᱱ ᱠᱟᱱᱟ᱾ ᱥᱮᱱᱴᱨᱟᱞ ᱠᱚᱢᱤᱴᱤ ᱨᱮᱱ ᱥᱮᱠᱨᱮᱴᱟᱨᱤ ᱢᱚᱦᱮᱱᱫᱨᱚ ᱥᱤᱫᱩ ᱥᱚᱨᱮᱱ ᱜᱚᱢᱠᱮ, ᱢᱟ ᱟᱫᱚ ᱟᱢᱟᱜ ᱥᱟᱛᱟᱢ ᱢᱟ ᱛᱟᱦᱞᱮ ᱨᱚᱲ ᱛᱟᱵᱚᱱ ᱢᱮ᱾ ᱱᱚᱣᱟ ᱵᱮᱱᱟ ᱪᱟᱯᱲᱟ ᱟᱛᱳ ᱨᱮᱱ ᱢᱟᱹᱡᱷᱤ ᱢᱚᱬᱮ ᱵᱟᱵᱟ ᱠᱚ, ᱥᱟᱱᱟᱢ ᱠᱚᱴᱷᱮᱱ ᱜᱮ ᱤᱧᱟᱹᱜ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱛᱮᱦᱮᱧ ᱱᱚᱰᱮ ᱦᱮᱡ ᱠᱟᱛᱮ ᱚᱱᱛᱚᱨ ᱨᱮ ᱱᱩᱱᱟᱹᱜ ᱨᱟᱹᱥᱠᱟᱹ ᱥᱮ ᱠᱩᱥᱤᱧ ᱵᱩᱡᱽ ᱮᱫᱟ, ᱚᱱᱟ ᱫᱚ ᱡᱟᱹᱱᱤᱡ ᱤᱧᱟᱹᱜ ᱨᱚᱲ ᱛᱮ ᱱᱟᱦᱟᱜ ᱟᱯᱮ ᱫᱚ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱱᱚᱜᱼᱚᱭ ᱟᱯᱮ ᱠᱚ ᱛᱟᱞᱟᱨᱮ ᱟᱛᱳ ᱦᱚᱲ ᱞᱮᱠᱟ ᱠᱟᱛᱮ ᱛᱮᱦᱮᱧ ᱤᱧ ᱟᱞᱟᱫᱟ ᱠᱟᱛᱮ ᱢᱤᱫᱴᱟᱝ ᱱᱚᱜᱼᱚᱭ ᱡᱮ ᱨᱚᱲ ᱨᱮᱱᱟᱜ ᱫᱟᱣ ᱯᱮ ᱮᱢ ᱠᱟᱣᱫᱤᱧᱟ, ᱱᱚᱣᱟ ᱫᱚ ᱤᱧ ᱴᱷᱮᱱ ᱫᱚ ᱟᱹᱰᱤ ᱢᱟᱨᱟᱝ ᱢᱤᱫᱴᱟᱝ ᱥᱳᱵᱷᱟᱜᱽᱜᱚ ᱠᱟᱱᱟ᱾ ᱢᱤᱫᱴᱟᱝ ᱥᱟᱹᱲᱭᱟᱹᱨ ᱥᱮ ᱢᱤᱫᱴᱟᱝ ᱫᱚᱨᱥᱚᱱ, ᱢᱤᱫᱴᱟᱝ ᱪᱤᱱᱛᱟᱹ ᱵᱷᱟᱵᱽᱱᱟ ᱥᱮ ᱢᱤᱫᱴᱟᱝ ᱥᱚᱢᱟᱡᱽ, ᱚᱱᱟ ᱥᱚᱢᱟᱡᱽ ᱪᱮᱫ ᱠᱟᱱᱟ, ᱥᱟᱱᱛᱟᱲ ᱪᱤᱞᱤ ᱠᱟᱱᱟ ᱠᱚ, ᱥᱟᱱᱛᱟᱲᱟᱜ ᱵᱷᱟᱵᱽᱱᱟ ᱪᱮᱫ ᱠᱟᱱᱟ, ᱱᱚᱣᱟ ᱠᱚ ᱟᱛᱮ ᱠᱤᱱᱛᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱟᱹᱢᱤ ᱠᱟᱱᱟ ᱟᱨᱠᱤ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸᱭ ᱠᱟᱹᱢᱤ ᱠᱟᱱᱟ, ᱚᱱᱟ ᱨᱮᱱ ᱠᱟᱹᱢᱤᱭᱟᱹ ᱠᱚ ᱟᱞᱮ ᱠᱟᱱᱟᱞᱮ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮ ᱡᱟᱦᱟᱸ ᱛᱤᱱᱟᱹᱜ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱠᱚ ᱠᱟᱹᱢᱤ ᱠᱟᱱᱟ, ᱩᱱᱠᱩ ᱫᱚ ᱚᱱᱮ ᱚᱱᱟ ᱢᱤᱫᱴᱟᱝ ᱞᱚᱠᱠᱷᱚ ᱠᱟᱛᱮ ᱜᱮ ᱩᱱᱠᱩ ᱴᱷᱮᱱ ᱢᱤᱫᱴᱟᱝ ᱵᱮᱱᱟᱣ ᱥᱟᱹᱛ ᱠᱚᱨᱟ ᱢᱤᱫᱴᱟᱝ ᱨᱟᱹᱭᱞᱟᱹ ᱰᱟᱦᱟᱨ, ᱢᱟᱱᱮ ᱞᱤᱯᱤᱵᱚᱫᱽᱫᱷᱚ ᱠᱚᱨᱟ ᱢᱮᱱᱟᱜᱼᱟ, ᱛᱮᱭᱟᱨ ᱥᱟᱹᱛ ᱟᱵᱚᱱᱟᱜ ᱢᱤᱫᱴᱟᱝ ᱵᱤᱱᱛᱤ ᱞᱮᱠᱟ, ᱡᱮ ᱵᱟᱹᱵᱩ ᱟᱯᱮ ᱫᱚ ᱱᱚᱣᱟ ᱰᱟᱦᱟᱨ ᱛᱮᱯᱮ ᱛᱟᱲᱟᱢᱟ᱾ ᱟᱫᱚ ᱯᱟᱹᱴᱷᱩᱣᱟᱹ ᱜᱟᱶᱛᱟ ᱥᱟᱱᱛᱟᱲ ᱥᱚᱢᱟᱡᱽ ᱚᱠᱟ ᱞᱮᱠᱟᱭ ᱧᱮᱞᱮᱜᱼᱟ, ᱥᱟᱱᱛᱟᱲ ᱡᱟᱹᱛ ᱚᱠᱟ ᱞᱮᱠᱟᱭ ᱧᱮᱞᱮᱫ ᱠᱚᱣᱟ, ᱥᱟᱱᱛᱟᱲ ᱦᱚᱲ ᱚᱠᱟ ᱞᱮᱠᱟᱭ ᱧᱮᱞᱮᱫ ᱠᱚᱣᱟ, ᱥᱟᱱᱛᱟᱲ ᱠᱚᱣᱟᱜ ᱟᱹᱱ ᱟᱹᱨᱤ, ᱥᱟᱱᱛᱟᱲ ᱠᱚᱣᱟᱜ ᱨᱚᱲ, ᱥᱟᱱᱛᱟᱲ ᱠᱚᱣᱟᱜ ᱞᱟᱸᱫᱟ, ᱮᱱᱮᱡ ᱥᱮᱨᱮᱧ, ᱞᱟᱠᱪᱟᱨ ᱚᱠᱟ ᱞᱮᱠᱟᱭ ᱧᱮᱞ ᱮᱫᱟ, ᱚᱠᱟ ᱞᱮᱠᱟᱭ ᱵᱩᱡᱽ ᱮᱫᱟ, ᱚᱱᱟ ᱠᱷᱚᱱᱟᱜ ᱜᱮ ᱪᱚᱨᱪᱟ ᱠᱟᱛᱮᱫ, ᱜᱚᱵᱮᱥᱚᱱᱟ ᱠᱟᱛᱮᱫ, ᱨᱤᱥᱟᱨᱪ ᱠᱟᱛᱮᱫ ᱩᱱᱤ ᱵᱩᱡᱽ ᱩᱛᱟᱹᱨ ᱟᱠᱟᱫᱼᱟ ᱡᱮ ᱥᱟᱱᱛᱟᱲ ᱫᱚᱠᱚ ᱱᱩᱠᱩ ᱠᱟᱱᱟ ᱟᱨᱠᱤ᱾ ᱟᱨ ᱚᱱᱟᱭ ᱵᱩᱡᱽ ᱛᱤᱭᱳᱜ ᱟᱠᱟᱫ ᱠᱷᱟᱹᱛᱤᱨ ᱜᱮ ᱛᱮᱦᱮᱧ ᱟᱨᱠᱤ ᱱᱚᱜᱼᱚᱭ ᱡᱮᱢᱚᱱ ᱟᱞᱮ ᱛᱮᱦᱮᱧ ᱱᱚᱰᱮ ᱞᱮ ᱥᱮᱴᱮᱨ ᱟᱠᱟᱱᱟ, ᱚᱱᱠᱟ ᱜᱮ ᱜᱚᱴᱟ ᱫᱤᱥᱚᱢ ᱱᱚᱝᱠᱟᱱ ᱠᱟᱹᱢᱤ ᱪᱟᱞᱟᱜ ᱠᱟᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱜᱚᱴᱟ ᱜᱮ᱾ ᱟᱥᱟᱢ ᱨᱮᱫᱚ ᱠᱷᱩᱵ ᱵᱷᱟᱜᱮ ᱠᱟᱹᱢᱤ ᱦᱩᱭᱩᱜ ᱠᱟᱱᱟ᱾ ᱱᱚᱜᱼᱚᱭ ᱛᱮᱦᱮᱧ 10 ᱛᱟᱹᱨᱤᱠᱷ ᱠᱟᱱᱟ, ᱜᱟᱯᱟ ᱢᱮᱭᱟᱝ 14 ᱛᱟᱹᱨᱤᱠᱷ ᱠᱷᱟᱱ ᱜᱮ ᱱᱚᱣᱟ ᱵᱮᱝᱜᱚᱞ ᱠᱷᱚᱱᱟᱜ ᱟᱭᱢᱟ ᱜᱟᱱ ᱠᱚᱲᱟ ᱠᱩᱲᱤ ᱜᱤᱫᱽᱨᱟᱹ ᱠᱚ ᱟᱥᱟᱢ ᱫᱤᱥᱚᱢ ᱠᱚ ᱪᱟᱞᱟᱜᱼᱟ᱾ 3 ᱫᱤᱱ ᱨᱮᱱᱟᱜ ᱚᱸᱰᱮ ᱯᱨᱳᱜᱨᱟᱢ ᱢᱮᱱᱟᱜᱼᱟ᱾ ᱟᱫᱚ ᱯᱟᱹᱴᱷᱩᱣᱟᱹ ᱜᱟᱶᱛᱟ ᱞᱚᱠᱠᱷᱚ ᱫᱚ ᱚᱱᱟ ᱩᱫᱽᱫᱮᱥᱥᱚ ᱠᱟᱛᱮ ᱜᱮ᱾ ᱟᱨ ᱟᱥᱚᱜ ᱟᱹᱧ, ᱜᱤᱫᱽᱨᱟᱹ ᱦᱚᱲ ᱞᱮᱠᱟ ᱠᱟᱛᱮ ᱱᱚᱰᱮ ᱟᱭᱢᱟ ᱜᱟᱱ ᱯᱩᱨᱩᱫᱷᱩᱞ ᱦᱚᱲ ᱢᱮᱱᱟᱜ ᱯᱮᱭᱟ, ᱟᱹᱰᱤ ᱯᱮ ᱥᱤᱱᱤᱭᱟᱨᱟ, ᱥᱚᱢᱟᱡᱽ ᱥᱟᱶᱛᱟ ᱨᱮᱱᱟᱜ ᱟᱹᱰᱤ ᱠᱤᱪᱷᱩ ᱯᱮ ᱵᱟᱲᱟᱭᱟ, ᱥᱮᱨᱮᱧ ᱞᱟᱠᱪᱟᱨ ᱟᱹᱰᱤ ᱜᱟᱱ ᱯᱮ ᱵᱟᱰᱟᱭ ᱛᱟᱵᱚᱱᱟ᱾ ᱢᱤᱫ ᱵᱟᱨ ᱯᱟᱞᱮ ᱡᱩᱫᱤ ᱦᱤᱲᱤᱡᱚᱜ ᱠᱷᱟᱱ ᱚᱵᱚᱥᱥᱳᱭ ᱟᱯᱮ ᱠᱟᱹᱴᱩᱵ ᱩᱫᱩᱜ ᱠᱟᱛᱮ ᱚᱱᱟ ᱫᱚᱯᱮ ᱤᱧ ᱯᱮ ᱞᱟᱹᱭ ᱫᱟᱲᱮᱭᱟᱹᱧᱟ, ᱵᱟᱹᱵᱩ ᱡᱮ ᱱᱚᱣᱟ ᱫᱚ ᱱᱚᱝᱠᱟ ᱠᱟᱱᱟ᱾ ᱠᱟᱨᱚᱱ ᱯᱟᱹᱴᱷᱩᱣᱟᱹ ᱜᱟᱶᱛᱟ ᱚᱱᱟ ᱜᱮᱭ ᱠᱷᱚᱡᱚᱜᱼᱟ᱾ ᱯᱟᱹᱴᱷᱩᱣᱟᱹ ᱜᱟᱶᱛᱟ ᱟᱡ ᱞᱮᱠᱟ ᱠᱟᱛᱮ ᱡᱟᱦᱟᱸ ᱛᱤᱱᱟᱹᱜ ᱮ ᱵᱩᱡᱽ ᱟᱠᱟᱫᱟ ᱚᱱᱟ ᱟᱛᱮᱭ ᱞᱟᱦᱟᱜ ᱠᱟᱱᱟ᱾ ᱯᱟᱹᱴᱷᱩᱣᱟᱹ ᱜᱟᱶᱛᱟ ᱡᱩᱫᱤ ᱡᱟᱦᱟᱸᱭ ᱠᱟᱹᱴᱩᱵ ᱩᱫᱩᱜ ᱠᱟᱛᱮ ᱠᱚ ᱞᱟᱹᱭᱟ, ᱵᱟᱹᱵᱩ ᱱᱚᱣᱟ ᱫᱚ ᱵᱷᱩᱞᱚᱜ ᱠᱟᱱᱟ, ᱛᱟᱦᱞᱮ ᱚᱵᱚᱥᱥᱳᱭ ᱯᱟᱹᱴᱷᱩᱣᱟᱹ ᱜᱟᱶᱛᱟ ᱚᱱᱟ ᱫᱚ ᱩᱰᱵᱩᱨ ᱠᱟᱛᱮ ᱚᱱᱟ ᱫᱚᱭ ᱢᱟᱱᱟᱣᱟ᱾ ᱟᱫᱚ ᱡᱟᱭᱦᱳᱠ, ᱱᱤᱛᱚᱜ ᱫᱚᱵᱚᱱ ᱠᱟᱹᱴᱤᱡ ᱵᱚᱱ ᱟᱨᱟᱢᱵᱚᱭᱟ ᱚᱱᱟ ᱜᱟᱞᱢᱟᱨᱟᱣ᱾ ᱤᱧᱟᱹᱜ ᱡᱟᱦᱟᱸ ᱜᱟᱞᱢᱟᱨᱟᱣ, ᱥᱟᱬᱮᱥ ᱥᱟᱹᱲᱭᱟᱹᱲ ᱟᱨ ᱥᱟᱱᱛᱟᱲ ᱥᱟᱶᱛᱟ, ᱱᱚᱜᱼᱚ ᱱᱚᱣᱟ ᱪᱮᱛᱟᱱ ᱨᱮᱵᱚ ᱜᱟᱞᱢᱟᱨᱟᱣᱟ᱾ ᱟᱫᱚ ᱱᱚᱣᱟ ᱫᱚ ᱪᱮᱫ ᱠᱟᱱᱟ? ᱟᱹᱰᱤ ᱜᱟᱱ ᱦᱚᱲ ᱜᱮᱠᱚ ᱵᱩᱡᱽ ᱛᱤᱭᱳᱜᱟ, ᱟᱨᱚ ᱟᱹᱰᱤ ᱜᱟᱱ ᱦᱚᱲ ᱠᱚ ᱚᱱᱟ ᱫᱚ ᱦᱚᱭᱛᱳ ᱵᱟᱠᱚ ᱵᱟᱲᱟᱭᱟ᱾ ᱮ ᱵᱟᱹᱵᱩ, ᱥᱟᱬᱮᱥ ᱫᱚ ᱪᱮᱫ ᱠᱟᱱᱟ? ᱥᱟᱹᱲᱭᱟᱹᱲ ᱫᱚ ᱪᱮᱫ ᱠᱟᱱᱟ? ᱥᱟᱱᱛᱟᱲ ᱜᱮ ᱵᱟᱝ ᱪᱮᱫ ᱠᱟᱱᱟ? ᱦᱮᱸ, ᱟᱨ ᱥᱟᱶᱛᱟ ᱜᱮ ᱵᱟᱝ ᱪᱮᱫ ᱠᱟᱱᱟ? ᱱᱚᱜᱼᱚᱭ ᱥᱟᱶᱛᱟ ᱡᱟᱦᱟᱸ ᱠᱟᱱᱟ, ᱥᱟᱶᱛᱟ ᱫᱚ ᱟᱹᱰᱤ ᱜᱟᱱ ᱜᱮ ᱟᱵᱚ ᱵᱚ ᱵᱩᱡᱽ ᱜᱮᱭᱟ᱾ ᱦᱮᱸ, ᱥᱟᱶᱛᱟ ᱫᱚᱵᱚ ᱵᱩᱡᱽ ᱜᱮᱭᱟ, ᱟᱨ ᱥᱟᱱᱛᱟᱲ ᱦᱚᱸ ᱯᱟᱞᱮ ᱵᱚ ᱵᱩᱡᱽ ᱜᱮᱭᱟ᱾ ᱥᱟᱱᱛᱟᱲ ᱫᱚ 12 ᱯᱟᱹᱨᱤᱥ ᱨᱮᱱ ᱦᱚᱲ, ᱢᱩᱨᱢᱩ, ᱢᱟᱱᱰᱤ, ᱠᱤᱥᱠᱩ, ᱥᱚᱨᱮᱱ, ᱱᱩᱠᱩ ᱡᱟᱦᱟᱸᱭ ᱠᱟᱱᱟ ᱠᱚ, ᱱᱩᱠᱩ ᱠᱟᱱᱟ ᱠᱚ ᱥᱟᱱᱛᱟᱲ᱾ ᱦᱮᱸ, ᱟᱨ ᱥᱟᱬᱮᱥ ᱫᱚᱠᱚ ᱞᱟᱹᱭᱫᱟ ᱵᱤᱜᱽᱜᱟᱱ ᱠᱟᱱᱟ᱾ ᱱᱚᱣᱟ ᱥᱟᱬᱮᱥ ᱨᱮ ᱫᱚ ᱥᱟᱱᱛᱟᱲᱤ ᱥᱚᱵᱫᱚ, ᱱᱚᱣᱟ ᱨᱮᱱᱟᱜ ᱤᱝᱨᱮᱡᱤ ᱛᱮᱫ ᱫᱚ ᱦᱩᱭᱩᱜ ᱠᱟᱱᱟ ᱥᱟᱭᱮᱱᱥ, ᱟᱨ ᱵᱟᱝᱞᱟ ᱛᱮᱫ ᱫᱚ ᱦᱩᱭᱩᱜ ᱠᱟᱱᱟ ᱵᱤᱜᱽᱜᱟᱱ᱾ ᱟᱨ ᱱᱚᱜᱼᱚ ᱱᱚᱣᱟ ᱥᱟᱹᱲᱭᱟᱹᱲ ᱡᱟᱦᱟᱸ ᱠᱚ ᱞᱟᱹᱭᱫᱟ, ᱥᱟᱹᱲᱭᱟᱹᱲ ᱫᱚ ᱦᱩᱭᱩᱜ ᱠᱟᱱᱟ ᱫᱚᱨᱥᱚᱱ᱾ ᱴᱷᱤᱠ ᱟᱪᱷᱮ? ᱫᱚᱨᱥᱚᱱ ᱫᱚ ᱪᱮᱫ ᱞᱮᱠᱟᱱ ᱡᱤᱱᱤᱥ ᱠᱟᱱᱟ? ᱢᱟᱱᱮ ᱤᱧ ᱢᱤᱫᱴᱟᱝ ᱠᱟᱛᱷᱟ ᱡᱩᱫᱤᱧ ᱞᱟᱹᱭᱟ, ᱚᱱᱟ 100ᱴᱤ ᱠᱟᱛᱷᱟ ᱥᱚᱢᱟᱱᱚᱜᱼᱟ, ᱚᱱᱮ ᱚᱱᱠᱟᱱ ᱠᱟᱛᱷᱟ ᱠᱟᱱᱟ᱾ ᱟᱨ ᱪᱮᱫ ᱞᱮᱠᱟᱱᱟᱜ ᱠᱟᱱᱟ? ᱫᱚᱨᱥᱚᱱ, ᱚᱨᱛᱷᱟᱛ ᱟᱹᱰᱤ ᱥᱟᱺᱜᱤᱧ ᱡᱟᱦᱟᱸᱭ ᱧᱮᱞ ᱧᱟᱢ ᱫᱟᱲᱮᱭᱟᱜᱼᱟ, ᱩᱱᱤ ᱫᱚ ᱫᱟᱨᱥᱚᱱᱤᱠ ᱠᱚ ᱢᱮᱛᱟᱭ ᱠᱟᱱᱟ᱾ ᱥᱟᱺᱜᱤᱧ ᱨᱮᱱᱟᱜ ᱡᱟᱦᱟᱸᱭ ᱧᱮᱞ ᱫᱟᱲᱮᱭᱟᱜᱼᱟ, ᱡᱟᱦᱟᱸ ᱥᱟᱺᱜᱤᱧ ᱨᱮᱱᱟᱜ ᱡᱟᱦᱟᱸ ᱧᱮᱞᱚᱜᱼᱟ, ᱚᱱᱟᱜᱮ ᱫᱚᱨᱥᱚᱱ᱾ ᱚᱨᱛᱷᱟᱛ ᱫᱩᱨᱚᱫᱚᱨᱥᱤᱛᱟ ᱡᱟᱦᱟᱸᱭᱟᱜ ᱢᱮᱱᱟᱜ ᱛᱟᱭᱟ, ᱩᱱᱤ ᱫᱚ ᱫᱟᱨᱥᱚᱱᱤᱠ ᱠᱚ ᱢᱮᱛᱟᱭ ᱠᱟᱱᱟ᱾ ᱟᱨ ᱩᱱᱤ ᱡᱟᱦᱟᱸᱭ ᱵᱩᱡᱽ ᱫᱟᱲᱮᱭᱟᱜ ᱠᱟᱱ ᱫᱚ, ᱚᱱᱟ ᱛᱮᱫ ᱜᱮ ᱫᱚᱨᱥᱚᱱ ᱠᱟᱱᱟ᱾ ᱟᱫᱚ ᱱᱚᱜᱼᱚ ᱱᱚᱣᱟ ᱠᱚᱫᱚ ᱥᱮ, ᱢᱟᱱᱮ ᱟᱞᱮ ᱡᱟᱦᱟᱸ ᱞᱮᱠᱟᱞᱮ ᱵᱩᱡᱽ ᱮᱫᱟ, ᱯᱟᱹᱴᱷᱩᱣᱟᱹ ᱜᱟᱶᱛᱟ ᱡᱟᱦᱟᱸ ᱞᱮᱠᱟᱭ ᱵᱩᱡᱽ ᱮᱫᱟ, ᱟᱨ ᱟᱯᱮ ᱟᱨ ᱢᱤᱫᱴᱟᱝ ᱡᱟᱦᱟᱸ ᱞᱮᱠᱟ ᱯᱮ ᱵᱩᱡᱽ ᱮᱫᱟ, ᱟᱞᱮ ᱞᱮ ᱠᱷᱚᱡᱚᱜ ᱠᱟᱱᱟ, ᱟᱞᱮ ᱡᱟᱦᱟᱸ ᱞᱮᱠᱟᱞᱮ ᱵᱩᱡᱽ ᱮᱫᱟ ᱟᱨ ᱟᱯᱮ ᱡᱟᱦᱟᱸ ᱞᱮᱠᱟ ᱯᱮ ᱵᱩᱡᱽ ᱮᱫᱟ, ᱚᱱᱟ ᱵᱩᱡᱽ ᱫᱚ ᱢᱤᱫᱩᱜ ᱛᱟᱵᱚᱱ ᱢᱟ᱾ ᱟᱫᱚ ᱪᱮᱫ ᱞᱮᱠᱟ ᱠᱟᱛᱮ ᱢᱤᱫᱩᱜᱼᱟ, ᱚᱱᱟ ᱟᱵᱚ ᱵᱚ ᱜᱟᱞᱢᱟᱨᱟᱜᱼᱟ᱾ ᱟᱵᱚ ᱟᱛᱳ ᱚᱲᱟᱜ ᱨᱮᱱ ᱢᱤᱫᱴᱟᱝ ᱜᱤᱫᱽᱨᱟᱹ ᱡᱩᱫᱤ ᱟᱵᱚ ᱫᱚ ᱦᱩᱰᱤᱧ ᱨᱮᱵᱚ ᱠᱳᱞ ᱜᱤᱰᱤ ᱠᱟᱫᱮᱭᱟ ᱠᱳᱞᱠᱟᱛᱟ ᱢᱤᱫᱴᱟᱝ ᱡᱟᱦᱟᱱᱟᱜ ᱢᱤᱥᱚᱱ ᱟᱥᱨᱚᱢ ᱛᱟᱱᱟᱜ ᱨᱮ, ᱨᱟᱢᱠᱨᱤᱥᱱᱚ ᱦᱳᱠ ᱟᱨ ᱡᱟᱦᱟᱸ ᱞᱮᱠᱟᱱ ᱢᱤᱫᱴᱟᱝ ᱥᱠᱩᱞ ᱨᱮᱜᱮ, ᱢᱤᱥᱚᱱ ᱥᱠᱩᱞ ᱨᱮ ᱟᱵᱚ ᱡᱩᱫᱤ ᱵᱚᱱ ᱠᱳᱞᱮᱭᱟ, ᱩᱱᱤ ᱮᱢ ᱮ ᱯᱟᱥ ᱠᱟᱛᱮ ᱩᱱᱤ ᱜᱤᱫᱽᱨᱟᱹ ᱢᱟ ᱟᱢ ᱢᱟᱭ ᱨᱟᱹᱜᱤᱭᱟᱢᱟ᱾ ᱩᱱᱤ ᱜᱤᱫᱽᱨᱟᱹ ᱟᱢ ᱡᱩᱫᱤ ᱟᱹᱭᱩᱵ ᱵᱮᱲᱟ 7:30 ᱥᱚᱢᱚᱭ ᱟᱡ ᱜᱚᱲᱚᱢ ᱵᱩᱰᱷᱤᱭ ᱞᱟᱹᱭᱟ, ᱩᱱᱤ ᱫᱚ ᱜᱟᱹᱭ ᱰᱟᱦᱟᱨ ᱠᱟᱱᱟ, ᱟᱢ ᱡᱟᱦᱟᱸᱢ ᱞᱟᱹᱭᱟ, ᱩᱱᱤ ᱫᱚ ᱞᱟᱹᱭᱟ, "ᱵᱟᱝ, ᱚᱱᱟ ᱫᱚ ᱜᱮᱞᱟᱠᱥᱤ ᱠᱟᱱᱟ", ᱤᱝᱨᱮᱡᱤ ᱛᱮ ᱞᱟᱹᱭᱟ᱾ ᱟᱯᱮ ᱡᱟᱦᱟᱸ ᱯᱮ ᱞᱟᱹᱭᱟ, ᱟᱯᱮ ᱡᱟᱦᱟᱸ ᱯᱮ ᱵᱩᱡᱟ, ᱟᱯᱮ ᱡᱟᱦᱟᱸ ᱯᱮ ᱵᱟᱰᱟᱭᱟ, ᱩᱱᱤ ᱠᱚᱲᱟ ᱜᱤᱫᱽᱨᱟᱹ ᱦᱚᱸ ᱚᱱᱟ ᱫᱚᱭ ᱵᱟᱰᱟᱭᱟ, ᱢᱮᱱᱠᱷᱟᱱ ᱩᱱᱤ ᱫᱚ ᱮᱴᱟᱜ ᱞᱮᱠᱟ ᱠᱟᱛᱮᱭ ᱵᱟᱰᱟᱭᱟ, ᱟᱯᱮ ᱞᱮᱠᱟ ᱠᱟᱛᱮ ᱫᱚ ᱵᱟᱝ᱾ ᱟᱯᱮ ᱡᱟᱦᱟᱸ ᱱᱚᱰᱮ ᱠᱷᱚᱱᱟᱜ ᱥᱮᱨᱢᱟ ᱨᱮᱱ ᱩᱱᱠᱩ ᱤᱯᱤᱞ ᱠᱚ, ᱪᱟᱸᱫᱳ ᱠᱚ, ᱵᱮᱲᱟ ᱠᱚ, ᱮᱸᱜᱮᱞ ᱠᱚ, ᱨᱟᱦᱞᱟ ᱠᱚ, ᱨᱤᱢᱤᱞ ᱠᱚ, ᱡᱟᱦᱟᱸ ᱞᱮᱠᱟ ᱯᱮ ᱵᱩᱡᱽ ᱫᱟᱲᱮᱭᱟᱜ ᱠᱟᱱᱟ, ᱟᱯᱮ ᱞᱮᱠᱟ ᱠᱟᱛᱮ ᱵᱩᱡᱽ ᱟᱠᱟᱫ ᱜᱮᱭᱟ ᱯᱮ ᱛᱚ? ᱵᱟᱯᱮ ᱵᱩᱡᱽ ᱞᱮᱠᱷᱟᱱ ᱢᱟ ᱚᱱᱟ ᱢᱟ ᱵᱟᱯᱮ ᱞᱟᱹᱭ ᱠᱮᱭᱟ᱾ ᱟᱯᱮ ᱯᱮ ᱞᱟᱹᱭ ᱠᱮᱭᱟ, "ᱵᱟᱹᱵᱩ, ᱚᱱᱟ ᱫᱚ ᱜᱟᱹᱭ ᱰᱟᱦᱟᱨ ᱠᱟᱱᱟ, ᱵᱟᱹᱵᱩ, ᱚᱱᱟ ᱫᱚ ᱞᱤᱴᱟᱹᱜ ᱠᱟᱱᱟ᱾" ᱟᱯᱮ ᱴᱷᱮᱱ ᱫᱚ ᱚᱱᱟ ᱫᱚᱯᱮ ᱵᱩᱡᱟ, ᱢᱮᱱᱠᱷᱟᱱ ᱟᱯᱮ ᱡᱟᱦᱟᱸᱭ ᱠᱚᱲᱟ ᱜᱤᱫᱽᱨᱟᱹ ᱮᱢ ᱮ ᱯᱟᱥ ᱠᱟᱛᱮ ᱦᱮᱡ ᱟᱠᱟᱱ ᱫᱚ, ᱩᱱᱤ ᱫᱚ ᱵᱟᱝ ᱯᱮ ᱵᱩᱡᱷᱟᱹᱣ ᱫᱟᱲᱮᱭᱟᱭᱟ᱾ ᱟᱞᱮ ᱥᱮ ᱯᱟᱹᱴᱷᱩᱣᱟᱹ ᱜᱟᱶᱛᱟ ᱫᱚ ᱱᱚᱣᱟᱭ ᱠᱷᱚᱡᱚᱜ ᱠᱟᱱᱟ ᱡᱮ ᱟᱯᱮ ᱡᱟᱦᱟᱸ ᱞᱮᱠᱟ ᱠᱟᱛᱮ ᱯᱮ ᱵᱩᱡᱽ ᱟᱠᱟᱫᱟ, ᱟᱞᱮ ᱦᱚᱸ ᱚᱱᱟ ᱫᱚᱞᱮ ᱵᱩᱡᱽ ᱟᱠᱟᱫᱟ᱾ ᱟᱯᱮ ᱫᱚ ᱟᱞᱮ ᱠᱷᱚᱱᱟᱜ ᱟᱹᱰᱤ ᱞᱟᱦᱟ ᱨᱮᱯᱮ ᱵᱩᱡᱽ ᱟᱠᱟᱫᱟ᱾ ᱟᱯᱮ ᱫᱚ ᱟᱞᱮ ᱠᱷᱚᱱᱟᱜ ᱟᱹᱰᱤ ᱞᱟᱦᱟ ᱨᱮ ᱚᱱᱟ ᱯᱮ ᱵᱩᱡᱽ ᱟᱠᱟᱫᱟ, ᱜᱟᱹᱭ ᱰᱟᱦᱟᱨ ᱨᱮᱱᱟᱜ ᱠᱟᱛᱷᱟ, ᱵᱩᱰᱷᱤ ᱯᱟᱨᱠᱚᱢ ᱨᱮᱱᱟᱜ ᱠᱟᱛᱷᱟ᱾ ᱢᱮᱱᱠᱷᱟᱱ ᱟᱞᱮ ᱫᱚ ᱯᱚᱨᱮ ᱛᱮᱞᱮ ᱵᱩᱡᱽ ᱟᱠᱟᱫᱟ᱾ ᱯᱚᱨᱮ ᱛᱮ ᱵᱩᱡᱽ ᱠᱟᱛᱮ ᱟᱞᱮ ᱡᱩᱫᱤ ᱥᱟᱹᱨᱤᱜᱮ ᱥᱟᱱᱛᱟᱲ ᱥᱚᱢᱟᱡᱽ ᱪᱮᱛᱟᱱ ᱨᱮ, ᱥᱟᱱᱛᱟᱲ ᱦᱚᱲ ᱪᱮᱛᱟᱱ ᱨᱮ, ᱥᱟᱱᱛᱟᱲ ᱟᱹᱱᱟᱹᱨᱤ ᱪᱮᱛᱟᱱ ᱨᱮ, ᱥᱟᱱᱛᱟᱲᱟᱜ ᱱᱟᱜᱟᱢ ᱪᱮᱛᱟᱱ ᱨᱮ ᱯᱟᱹᱛᱭᱟᱹᱣ ᱥᱮ ᱫᱩᱞᱟᱹᱲ ᱚᱱᱛᱚᱨ ᱵᱷᱤᱛᱤᱨ ᱠᱷᱚᱱᱟᱜ ᱛᱟᱦᱮᱱ ᱛᱟᱞᱮᱭᱟ, ᱛᱟᱦᱚᱞᱮ ᱠᱷᱟᱱ ᱜᱮ ᱟᱯᱮ ᱫᱚ ᱩᱱ ᱟᱞᱮ ᱢᱟᱱᱮ ᱥᱨᱚᱫᱷᱟ ᱨᱮᱱᱟᱜ ᱢᱮᱫ ᱛᱮ, ᱥᱟᱨᱦᱟᱣ ᱨᱮᱱᱟᱜ ᱢᱮᱫ ᱛᱮᱞᱮ ᱧᱮᱞ ᱫᱟᱲᱮᱭᱟᱯᱮᱭᱟ᱾ ᱟᱯᱮ ᱴᱷᱮᱱ ᱟᱞᱮ ᱞᱮ ᱠᱩᱰᱵᱩᱨᱚᱜᱼᱟ᱾ ᱟᱞᱮ ᱚᱠᱟ ᱦᱤᱞᱳᱜ ᱥᱚᱴᱷᱤᱠ ᱥᱤᱠᱠᱷᱟ ᱛᱮᱞᱮ ᱥᱤᱠᱠᱷᱤᱛᱚᱜᱼᱟ, ᱤᱱᱟᱹ ᱦᱤᱞᱳᱜ ᱫᱚ ᱟᱞᱮ ᱫᱚ ᱟᱯᱮᱭᱟᱜ ᱠᱟᱛᱷᱟ ᱟᱹᱰᱤ ᱜᱟᱹᱦᱤᱨ ᱛᱮᱞᱮ ᱵᱩᱡᱟ ᱟᱨᱠᱤ᱾ ᱡᱮ ᱱᱩᱭ ᱤᱧᱤᱡ ᱜᱚᱲᱚᱢ ᱵᱩᱰᱷᱤ ᱜᱟᱹᱭ ᱰᱟᱦᱟᱨ ᱠᱟᱛᱷᱟᱭ ᱞᱟᱹᱭ ᱠᱮᱫ ᱫᱚ, ᱱᱩᱭ ᱫᱚ ᱚᱠᱟ ᱞᱮᱠᱟᱱ ᱟᱭᱰᱤᱭᱟ ᱠᱟᱛᱮ, ᱚᱠᱟ ᱞᱮᱠᱟᱱ ᱩᱭᱦᱟᱹᱨ ᱠᱟᱛᱮ ᱱᱚᱣᱟ ᱠᱟᱛᱷᱟ ᱫᱚᱭ ᱞᱟᱹᱭ ᱠᱮᱫᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱴᱷᱤᱠ ᱱᱚᱜᱼᱚ ᱱᱟ ᱢᱤᱫᱴᱟᱝ ᱩᱫᱟᱦᱚᱨᱚᱱ ᱤᱧ ᱮᱢᱟᱫ ᱯᱮᱭᱟ ᱛᱚ, ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱠᱟᱛᱷᱟ ᱠᱚ ᱢᱮᱱᱟᱜᱼᱟ, ᱱᱚᱣᱟ ᱠᱟᱛᱷᱟ ᱠᱚ ᱪᱮᱛᱟᱱ ᱨᱮ ᱜᱚᱵᱮᱥᱚᱱᱟ ᱠᱟᱛᱮ, ᱪᱚᱨᱪᱟ ᱠᱟᱛᱮ, ᱟᱪᱟᱨ ᱵᱤᱪᱟᱹᱨ ᱯᱚᱨ ᱢᱤᱫᱴᱟᱝ ᱢᱟᱱᱮ ᱮᱠᱫᱚᱢ ᱥᱟᱯᱷᱟ ᱠᱚᱨᱟ ᱢᱤᱫᱴᱟᱝ ᱡᱤᱱᱤᱥ, ᱢᱟᱱᱮ ᱫᱤᱥᱚᱢ ᱦᱚᱲ ᱴᱷᱮᱱ ᱥᱮ ᱫᱩᱱᱤᱭᱟᱹ ᱨᱮᱱ ᱦᱚᱲ, ᱥᱟᱱᱛᱟᱲ ᱥᱟᱶᱛᱟ ᱨᱮᱱ ᱦᱚᱲ ᱥᱟᱶ ᱥᱟᱶᱛᱮ ᱫᱤᱥᱚᱢ ᱨᱮᱱ ᱦᱚᱲ ᱥᱟᱢᱟᱝ ᱨᱮ ᱱᱚᱜᱼᱚ ᱱᱚᱝᱠᱟ ᱵᱳᱭ ᱛᱟᱞᱟᱛᱮ ᱢᱤᱫᱴᱟᱝ ᱚᱞᱨᱮᱰᱤ ᱠᱚ ᱞᱤᱯᱤᱵᱚᱫᱽᱫᱷᱚ ᱠᱟᱛᱮ, ᱢᱟᱱᱮ ᱚᱞ ᱛᱚᱞ ᱟᱠᱟᱨ ᱛᱮᱠᱚ ᱩᱫᱩᱜ ᱩᱛᱟᱹᱨ ᱟᱠᱟᱫᱟ᱾ ᱱᱚᱣᱟ ᱢᱤᱫᱴᱟᱝ ᱵᱳᱭ ᱠᱟᱱᱟ ᱡᱮ ᱱᱚᱣᱟ ᱵᱟᱰᱟᱭ ᱢᱮ ᱯᱟᱹᱴᱷᱩᱣᱟᱹ ᱜᱟᱶᱛᱟ᱾ ᱱᱚᱣᱟ ᱵᱳᱭ ᱯᱮ ᱯᱟᱲᱦᱟᱣ ᱞᱮᱠᱷᱟᱱ ᱯᱟᱹᱴᱷᱩᱣᱟᱹ ᱜᱟᱶᱛᱟ ᱪᱮᱫ ᱮ ᱠᱟᱹᱢᱤ ᱠᱟᱱᱟ ᱚᱱᱟ ᱯᱮ ᱵᱩᱡᱟ᱾ ᱟᱨ ᱢᱤᱫᱴᱟᱝ ᱵᱳᱭ ᱢᱮᱱᱟᱜᱼᱟ, ᱚᱱᱟ ᱫᱚ ᱥᱟᱹᱲᱭᱟᱹᱨ, ᱵᱳᱭ ᱨᱮᱱᱟᱜ ᱧᱩᱛᱩᱢ ᱜᱮ ᱥᱟᱹᱲᱭᱟᱹᱨ᱾ ᱯᱟᱹᱴᱷᱩᱣᱟᱹ ᱜᱟᱶᱛᱟ ᱪᱮᱫ ᱪᱮᱫ ᱮ ᱩᱭᱦᱟᱹᱨ ᱮᱫᱟ, ᱪᱮᱫ ᱠᱚ ᱟᱛᱮ ᱠᱟᱹᱢᱤ ᱥᱟᱱᱟᱭᱮ ᱠᱟᱱᱟ, ᱚᱱᱟ ᱠᱟᱛᱷᱟ ᱚᱱᱟᱨᱮ ᱚᱞ ᱢᱮᱱᱟᱜᱼᱟ᱾ ᱥᱟᱱᱛᱟᱲ ᱥᱚᱢᱟᱡᱽ ᱨᱮᱱ ᱦᱚᱲ ᱴᱷᱮᱱ ᱱᱤᱛ ᱦᱟᱹᱵᱤᱡ ᱡᱟᱦᱟᱸ ᱛᱤᱱᱟᱹᱜ ᱟᱹᱱ ᱟᱹᱨᱤ ᱟᱵᱚ ᱴᱷᱮᱱ ᱢᱮᱱᱟᱜ ᱟᱱᱟᱝ, ᱚᱱᱟ ᱫᱚ, ᱚᱱᱟ ᱡᱷᱚᱛᱚ ᱜᱮ ᱞᱟᱹᱭ ᱫᱟᱠᱚ ᱚᱱᱟ ᱫᱚ ᱥᱟᱬᱮᱥ ᱠᱟᱱᱟ, ᱵᱤᱜᱽᱜᱟᱱ ᱠᱟᱱᱟ, ᱵᱤᱜᱽᱜᱟᱱ ᱵᱷᱤᱛᱛᱤᱠ ᱠᱟᱱᱟ, ᱴᱷᱤᱠ ᱟᱪᱷᱮ? ᱟᱨ ᱡᱷᱚᱛᱚ ᱜᱮ ᱢᱟᱱᱮ ᱚᱱᱟᱨᱮ ᱥᱟᱹᱲᱭᱟᱹᱨ ᱢᱮᱱᱟᱜᱼᱟ, ᱚᱨᱛᱷᱟᱛ ᱡᱩᱠᱛᱤᱵᱟᱫ ᱢᱮᱱᱟᱜᱼᱟ, ᱦᱮᱸ ᱥᱮ? ᱢᱤᱫᱴᱟᱝ ᱱᱮᱛᱟᱨ ᱜᱤᱫᱽᱨᱟᱹ, ᱡᱮᱢᱚᱱ ᱟᱵᱚ ᱱᱮᱛᱟᱨ ᱜᱤᱫᱽᱨᱟᱹ ᱫᱚ ᱟᱢ ᱡᱩᱫᱤ ᱡᱟᱦᱟᱱᱟᱜ ᱵᱷᱩᱛ ᱮᱢ ᱵᱚᱛᱚᱨ ᱦᱚᱪᱚᱭᱮᱭᱟ, ᱵᱟᱭ ᱵᱚᱛᱚᱨᱚᱜᱼᱟ᱾ "ᱮ ᱵᱟᱹᱵᱩ, ᱚᱱᱛᱮ ᱟᱞᱚᱢ ᱪᱟᱞᱟᱜᱼᱟ, ᱵᱷᱩᱛ ᱢᱮᱱᱟᱭᱟ", ᱩᱱᱤ ᱜᱤᱫᱽᱨᱟᱹ ᱵᱟᱭ ᱵᱚᱛᱚᱨᱚᱜᱼᱟ, ᱵᱚᱨᱚᱝ ᱩᱱᱤ ᱯᱟᱞᱴᱟ ᱟᱢᱮ ᱢᱮᱛᱟᱢᱟ᱾ ᱟᱢ ᱡᱮ ᱩᱱᱤ ᱜᱤᱫᱽᱨᱟᱹ ᱡᱩᱫᱤ ᱚᱱᱠᱟᱢ ᱢᱮᱛᱟᱭᱟ, ᱩᱱᱤ ᱜᱤᱫᱽᱨᱟᱹ ᱟᱨᱦᱚᱸ ᱟᱢᱮ ᱢᱮᱛᱟᱢᱟ, "ᱮ ᱵᱟᱵᱟ, ᱚᱱᱛᱮ ᱟᱞᱚᱢ ᱪᱟᱞᱟᱜᱼᱟ, ᱵᱷᱩᱛ ᱢᱮᱱᱟᱜ ᱠᱚᱣᱟ᱾" ᱛᱟᱦᱞᱮ ᱪᱮᱫ ᱮᱢ ᱵᱩᱡᱽ ᱠᱮᱫᱟ? ᱛᱟᱨ ᱢᱟᱱᱮ ᱟᱢ ᱡᱮ ᱩᱱᱤ ᱜᱤᱫᱽᱨᱟᱹᱢ ᱮᱲᱮᱭᱮ ᱠᱟᱱᱟ, ᱩᱱᱤ ᱠᱤ ᱵᱷᱩᱛ ᱯᱟᱹᱛᱭᱟᱹᱣ ᱠᱟᱱᱟ? ᱵᱟᱭ ᱯᱟᱹᱛᱭᱟᱹᱣ ᱠᱟᱱᱟ ᱩᱱᱤ ᱜᱤᱫᱽᱨᱟᱹ ᱫᱚ᱾ ᱟᱢ ᱡᱟᱦᱟᱸᱢ ᱮᱲᱮ ᱠᱟᱛᱮ ᱩᱱᱤ ᱜᱤᱫᱽᱨᱟᱹᱢ ᱢᱮᱛᱟ ᱫᱮᱭᱟ ᱡᱮ, "ᱵᱮᱴᱟ, ᱚᱱᱛᱮ ᱟᱞᱚᱢ ᱪᱟᱞᱟᱜᱼᱟ, ᱵᱷᱩᱛ ᱢᱮᱱᱟᱭᱟ ᱚᱱᱟ ᱛᱟᱞᱮ ᱵᱩᱴᱟᱹ ᱨᱮ", ᱩᱱᱤ ᱜᱤᱫᱽᱨᱟᱹ ᱫᱚ ᱯᱚᱨᱮ ᱦᱤᱞᱳᱜ ᱟᱢ ᱟᱨᱦᱚᱸ ᱫᱚᱥᱟᱨ ᱦᱤᱞᱳᱜ ᱦᱚᱭᱛᱳ ᱦᱟᱱᱟ ᱩᱭᱦᱟᱹᱨ, "ᱤᱧ ᱵᱟᱵᱟᱭ ᱮᱲᱮ ᱠᱟᱫᱤᱧᱟ, ᱦᱟᱯᱮ ᱤᱧ ᱵᱟᱵᱟᱧ ᱮᱲᱮᱭᱮᱭᱟ᱾" ᱞᱟᱹᱭᱟ, "ᱵᱟᱵᱟ, ᱟᱢ ᱚᱱᱛᱮ ᱟᱞᱚᱢ ᱪᱟᱞᱟᱜᱼᱟ, ᱵᱷᱩᱛ ᱢᱮᱱᱟᱜ ᱠᱚᱣᱟ᱾" ᱱᱚᱣᱟᱛᱮ ᱪᱮᱫ ᱵᱚᱱ ᱵᱩᱡᱽ ᱠᱮᱫᱟ? ᱱᱚᱣᱟᱛᱮ ᱚᱱᱟ ᱵᱚᱱ ᱵᱩᱡᱽ ᱠᱮᱫᱟ ᱡᱮ ᱤᱧ ᱡᱟᱦᱟᱸ ᱩᱱᱤ ᱜᱤᱫᱽᱨᱟᱹᱧ ᱮᱲᱮ ᱞᱮᱫᱮ ᱫᱚ, ᱚᱱᱟ ᱫᱚ ᱵᱟᱭ ᱯᱟᱹᱛᱭᱟᱹᱣ ᱠᱟᱱᱟ᱾ ᱟᱡ ᱦᱚᱸ ᱤᱧᱮ ᱮᱲᱮᱧ ᱠᱟᱱᱟ᱾ ᱦᱟᱯᱮ ᱵᱟᱵᱟᱧ ᱵᱚᱛᱚᱨ ᱦᱚᱪᱚᱭᱮᱭᱟ, ᱟᱡ ᱮ ᱵᱟᱲᱟᱭᱟ ᱵᱚᱛᱚᱨ ᱦᱚᱪᱚ ᱠᱷᱟᱹᱛᱤᱨ ᱮ ᱞᱟᱹᱭ ᱟᱠᱟᱫᱟ, ᱵᱷᱩᱛ ᱢᱮᱱᱟᱭᱟ ᱚᱱᱟ ᱠᱷᱟᱹᱛᱤᱨ ᱫᱚ ᱵᱟᱝ᱾ ᱛᱚ ᱚᱱᱟᱛᱮ ᱵᱚᱨᱛᱚᱢᱟᱱ ᱵᱤᱥᱥᱚ ᱠᱚ ᱞᱟᱹᱭ ᱮᱫᱟ, ᱥᱮ ᱱᱟᱦᱟᱜ ᱡᱩᱜᱽ ᱨᱮᱱ ᱦᱚᱲ ᱠᱚᱠᱚ ᱞᱟᱹᱭᱮᱫ ᱠᱚ, ᱩᱱᱠᱩ ᱫᱚ ᱡᱩᱠᱛᱤᱵᱟᱫ ᱪᱷᱟᱲᱟ ᱵᱟᱠᱚ ᱪᱟᱞᱟᱜᱼᱟ᱾ ᱟᱢ ᱡᱟᱦᱟᱱᱟᱜ ᱜᱮᱢ ᱞᱟᱹᱭᱟ, ᱚᱱᱟᱜᱮ ᱵᱟᱛᱟᱣ ᱜᱚᱫ ᱠᱟᱜᱼᱟ, ᱚᱱᱟ ᱫᱚ ᱵᱟᱝ ᱜᱟᱱᱚᱜᱼᱟ᱾ ᱟᱫᱚ ᱥᱟᱱᱛᱟᱲ ᱱᱚᱜᱼᱚ ᱱᱚᱣᱟ ᱡᱟᱦᱟᱸ ᱠᱟᱛᱷᱟ, ᱚᱱᱟ ᱚᱨᱛᱷᱟᱛ ᱡᱩᱠᱛᱤᱵᱟᱫ ᱪᱟᱞᱟᱜ, ᱵᱮᱡᱩᱠᱛᱤ ᱠᱟᱛᱷᱟ ᱫᱩᱱᱤᱭᱟᱹ ᱨᱮᱱ ᱚᱠᱚᱭ ᱦᱚᱲ ᱜᱮ ᱵᱟᱠᱚ ᱵᱟᱛᱟᱣᱟ᱾ ᱟᱫᱚ ᱱᱤᱛᱚᱜ ᱚᱱᱟ ᱪᱮᱛᱟᱱ ᱨᱮ ᱵᱮᱥ ᱠᱟᱛᱮ ᱜᱮ ᱟᱞᱮ ᱞᱮ ᱠᱟᱹᱢᱤ ᱠᱟᱱᱟ᱾ ᱱᱤᱛ ᱟᱹᱰᱤᱜᱟᱱ ᱦᱚᱲ ᱠᱚ ᱞᱟᱹᱭ ᱠᱟᱱᱟ ᱡᱮ ᱥᱟᱱᱛᱟᱲᱟᱜ ᱫᱚ ᱪᱮᱫ ᱢᱮᱱᱟᱜᱼᱟ? ᱟᱹᱰᱤᱜᱟᱱ ᱠᱚ ᱫᱳᱥᱮᱫ ᱠᱚ ᱞᱟᱹᱭᱫᱟ, "ᱳᱭ ᱢᱟᱹᱡᱷᱤ ᱦᱟᱲᱟᱢ ᱵᱮᱥ ᱵᱟᱠᱚ ᱵᱤᱪᱟᱹᱨᱟ, ᱱᱩᱠᱩ ᱠᱷᱟᱯ ᱯᱚᱧᱪᱟᱭᱮᱛ ᱴᱟᱭᱤᱯ ᱵᱤᱪᱟᱹᱨ ᱛᱟᱠᱚ, ᱦᱚᱲ ᱠᱚ ᱰᱟᱸᱰᱚᱢ ᱠᱚᱣᱟ, ᱦᱮᱸ, ᱦᱟᱺᱰᱤ ᱠᱚ ᱧᱩᱭᱟ, ᱦᱟᱱᱟ ᱠᱚ ᱱᱚᱝᱠᱟᱭᱟ, ᱵᱮᱥ ᱵᱟᱝ, ᱟᱛᱳ ᱨᱮ ᱵᱮᱥ ᱵᱟᱹᱱᱩᱜ ᱠᱚᱣᱟ", ᱟᱹᱰᱤ ᱨᱚᱠᱚᱢ ᱠᱚ ᱞᱟᱹᱭᱟ᱾ ᱚᱨᱛᱷᱟᱛ ᱚᱱᱟ ᱫᱚ ᱚᱯᱚᱯᱨᱚᱪᱟᱨ ᱪᱟᱞᱟᱜᱼᱟ᱾ ᱢᱮᱱᱠᱷᱟᱱ ᱚᱯᱚᱯᱨᱚᱪᱟᱨ ᱫᱚ ᱵᱟᱝ ᱠᱟᱱᱟ᱾ ᱤᱧ ᱦᱟᱸᱜ ᱠᱤᱪᱷᱩ ᱜᱟᱱ ᱯᱚᱨ ᱢᱤᱫᱴᱟᱝ ᱥᱟᱱᱛᱟᱲ ᱟᱛᱳ ᱪᱮᱫ ᱠᱟᱱᱟ, ᱪᱮᱫ ᱞᱮᱠᱟ ᱠᱟᱛᱮ ᱛᱮᱭᱟᱨ ᱟᱠᱟᱱᱟ, ᱚᱱᱟ ᱥᱟᱱᱛᱟᱲ ᱟᱛᱳ ᱨᱮ ᱥᱟᱹᱜᱟᱹᱭ ᱥᱤᱥᱴᱮᱢ ᱫᱚ ᱚᱠᱟ ᱞᱮᱠᱟ ᱠᱟᱛᱮ ᱢᱮᱱᱟᱜᱼᱟ, ᱱᱚᱣᱟ ᱠᱚᱦᱚᱸ ᱤᱧ ᱞᱟᱹᱭ ᱛᱟᱵᱚᱱᱟ᱾ ᱛᱚ ᱠᱟᱛᱷᱟ ᱦᱩᱭᱩᱜ ᱠᱟᱱᱟ ᱪᱮᱫ ᱞᱮᱠᱟ, ᱥᱟᱱᱛᱟᱲ, ᱮᱱᱟᱝ ᱨᱤᱧ ᱞᱟᱹᱭ ᱠᱮᱫᱟ ᱡᱮ ᱥᱟᱱᱛᱟᱲ ᱟᱛᱳ ᱫᱚ, ᱥᱟᱱᱛᱟᱲ ᱦᱚᱲ ᱠᱚᱫᱚ ᱵᱤᱜᱽᱜᱟᱱ ᱵᱷᱤᱛᱛᱤᱠ ᱡᱩᱠᱛᱤᱵᱟᱫ ᱛᱟᱞᱟᱛᱮ ᱥᱟᱱᱛᱟᱲ ᱟᱛᱳ ᱨᱮ ᱥᱟᱱᱛᱟᱲ ᱥᱟᱶᱛᱟ ᱫᱚ ᱯᱨᱚᱛᱤᱥᱴᱷᱟ ᱢᱮᱱᱟᱜᱼᱟ᱾ ᱱᱚᱜᱼᱚᱭ ᱡᱮ ᱟᱯᱮ ᱯᱮ ᱡᱟᱣᱨᱟ ᱟᱠᱟᱱ ᱛᱟᱵᱚᱱᱟ ᱥᱮ, ᱱᱚᱣᱟ ᱢᱤᱫᱴᱟᱝ ᱡᱩᱠᱛᱤ ᱢᱮᱱᱟᱜᱼᱟ᱾ ᱱᱚᱜᱼᱚᱭ ᱡᱮ ᱯᱮ ᱡᱟᱣᱨᱟ ᱟᱠᱟᱱ ᱛᱟᱵᱚᱱᱟ, ᱱᱚᱣᱟ ᱨᱮᱱᱟᱜ ᱢᱤᱫᱴᱟᱝ ᱥᱤᱥᱴᱮᱢ ᱢᱮᱱᱟᱜᱼᱟ᱾ ᱵᱮᱥᱤᱥᱴᱮᱢ ᱛᱮ ᱟᱯᱮ ᱵᱟᱯᱮ ᱡᱟᱣᱨᱟ ᱟᱠᱟᱱᱟ᱾ ᱫᱷᱟᱹᱨᱛᱤ ᱛᱟᱞᱟᱨᱮ ᱱᱩᱱᱟᱹᱜ ᱥᱤᱥᱴᱮᱢᱮᱴᱤᱠ ᱡᱟᱹᱛ ᱫᱚ ᱚᱠᱟ ᱨᱮᱦᱚᱸ ᱵᱟᱹᱱᱩᱜ ᱠᱚᱣᱟ, ᱮᱠᱫᱚᱢ ᱵᱟᱹᱱᱩᱜ ᱠᱚᱣᱟ, ᱵᱟᱯᱮ ᱧᱮᱞ ᱠᱚᱣᱟ ᱟᱨᱠᱤ᱾ ᱟᱯᱮ ᱡᱩᱫᱤ ᱱᱚᱰᱮ ᱠᱷᱚᱱ ᱯᱮ ᱩᱰᱩᱠᱚᱜᱼᱟ, ᱵᱮᱱᱟᱪᱟᱯᱲᱟ ᱟᱛᱳ ᱠᱷᱚᱱᱟᱜ, ᱥᱟᱱᱛᱟᱲ ᱮᱨᱤᱭᱟ ᱵᱟᱫ ᱠᱟᱛᱮ, ᱵᱤᱦᱟᱨ ᱠᱷᱚᱱ, ᱟᱥᱟᱢ ᱠᱷᱚᱱ ᱮᱦᱚᱵ ᱠᱟᱛᱮ, ᱵᱤᱦᱟᱨ, ᱵᱮᱝᱜᱚᱞ, ᱟᱥᱟᱢ, ᱩᱲᱤᱥᱥᱟ ᱵᱟᱫ ᱠᱟᱛᱮ, ᱵᱟᱝᱞᱟ ᱫᱤᱥᱚᱢ ᱵᱟᱫ ᱠᱟᱛᱮ, ᱱᱮᱯᱟᱞ, ᱵᱷᱩᱴᱟᱱ ᱵᱟᱫ ᱠᱟᱛᱮ, ᱚᱱᱟ ᱠᱷᱚᱱᱟᱜ ᱡᱚᱠᱷᱚᱱ ᱮᱴᱟᱜ ᱫᱤᱥᱚᱢ ᱟᱨᱦᱚᱸ ᱯᱮ ᱪᱟᱞᱟᱜᱼᱟ, ᱩᱱ ᱫᱚ ᱟᱯᱮ ᱡᱟᱦᱟᱸ ᱥᱤᱥᱴᱮᱢ ᱛᱮᱯᱮ ᱥᱤᱥᱴᱮᱢᱚᱜ ᱠᱟᱱ ᱫᱚ, ᱚᱱᱟ ᱥᱤᱥᱴᱮᱢ ᱨᱮᱱ ᱦᱚᱲ ᱫᱚ ᱵᱟᱯᱮ ᱧᱟᱢ ᱠᱚᱣᱟ᱾ ᱟᱯᱮ ᱛᱮᱦᱮᱧ ᱱᱚᱰᱮ ᱠᱷᱚᱱᱟᱜ ᱛᱟᱢᱤᱞᱱᱟᱲᱩ ᱨᱮ ᱡᱩᱫᱤ ᱯᱮ ᱠᱟᱹᱢᱤ ᱯᱮ ᱪᱟᱞᱟᱜᱼᱟ, ᱢᱤᱫᱴᱟᱝ ᱦᱚᱲ ᱡᱩᱫᱤ ᱥᱟᱱᱛᱟᱲ ᱯᱮ ᱧᱟᱢᱮᱭᱟ, ᱥᱟᱱᱛᱟᱲ ᱛᱮ ᱡᱩᱫᱤ ᱨᱚᱲᱟ, ᱚᱱᱟ ᱨᱚᱲ ᱟᱸᱡᱚᱢ ᱛᱮ ᱟᱯᱮᱭᱟᱜ ᱚᱱᱛᱚᱨ ᱨᱮᱫᱚ ᱠᱩᱥᱤ, ᱨᱟᱹᱥᱠᱟᱹ, ᱟᱵᱮᱜᱽ ᱛᱮᱭᱟᱨ ᱨᱟᱠᱟᱵᱼᱟ᱾ ᱟᱯᱮ ᱱᱚᱣᱟ ᱡᱤᱱᱤᱥ ᱫᱚ ᱮᱴᱟᱜ ᱦᱚᱲ ᱴᱷᱮᱱ ᱵᱟᱯᱮ ᱧᱮᱞᱟ᱾ ᱟᱯᱮ ᱥᱟᱱᱛᱟᱲ ᱴᱷᱮᱱ ᱡᱟᱦᱟᱸ ᱢᱟᱱᱮ ᱟᱹᱱ ᱟᱹᱨᱤ ᱢᱮᱱᱟᱜᱼᱟ, ᱡᱟᱦᱟᱸ ᱡᱤᱱᱤᱥ ᱟᱵᱚ ᱵᱚᱱ ᱢᱟᱱᱟᱣ ᱵᱟᱛᱟᱣ ᱟᱹᱜᱩᱭᱮᱫᱟ, ᱨᱟᱭᱨᱤᱛ ᱡᱟᱦᱟᱸ ᱵᱚᱱ ᱢᱟᱱᱟᱣ ᱵᱟᱛᱟᱣ ᱟᱹᱜᱩᱭᱮᱫᱟ, ᱚᱱᱟ ᱢᱟᱱᱟᱣ ᱵᱟᱛᱟᱣ ᱮᱴᱟᱜ ᱡᱟᱭᱜᱟ ᱨᱮᱫᱚ ᱟᱢ ᱵᱟᱢ ᱧᱟᱢᱟ᱾ ᱪᱮᱫᱟᱜ ᱵᱟᱢ ᱧᱟᱢᱟ? ᱠᱟᱨᱚᱱ ᱚᱱᱟ ᱜᱚᱨᱚᱵᱟᱱ ᱡᱤᱱᱤᱥ, ᱚᱱᱟ ᱜᱚᱨᱚᱵᱟᱱ ᱞᱟᱭᱼᱞᱟᱠᱪᱟᱨ, ᱚᱱᱟ ᱜᱚᱨᱚᱵᱟᱱ ᱨᱤᱛᱤ ᱨᱮᱣᱟᱡᱽ ᱠᱚ ᱩᱱᱠᱩ ᱴᱷᱮᱱ ᱫᱚ ᱵᱟᱹᱱᱩᱜᱼᱟ, ᱡᱟᱦᱟᱸ ᱫᱚ ᱟᱢ ᱴᱷᱮᱱ ᱢᱮᱱᱟᱜᱼᱟ᱾ ᱪᱮᱫ ᱪᱮᱫ ᱠᱟᱱᱟ? ᱡᱟᱦᱟᱸ ᱡᱟᱦᱟᱸ ᱜᱚᱨᱚᱵᱟᱱ ᱞᱟᱠᱪᱟᱨ ᱠᱚ ᱟᱢ ᱴᱷᱮᱱ ᱢᱮᱱᱟᱜᱼᱟ, ᱚᱱᱟ ᱠᱚᱜᱮ ᱩᱱᱠᱩ ᱫᱚᱠᱚ ᱞᱟᱹᱭ ᱫᱟ, "ᱵᱟᱹᱵᱩ, ᱱᱚᱣᱟ ᱫᱚᱯᱮ ᱵᱷᱩᱞ ᱮᱫᱟ᱾" ᱟᱵᱚᱨᱮᱱ ᱠᱚᱲᱟ ᱠᱩᱲᱤ ᱜᱤᱫᱽᱨᱟᱹ ᱜᱮ ᱡᱟᱦᱟᱸᱭ ᱦᱚᱭᱛᱳ ᱵᱟᱭᱨᱮ ᱵᱟᱡᱟᱨ ᱨᱮᱠᱚ ᱯᱟᱲᱦᱟᱜᱼᱟ ᱥᱮ ᱵᱟᱝ, ᱢᱤᱫᱴᱟᱝ ᱫᱤᱠᱩ ᱜᱤᱫᱽᱨᱟᱹ ᱦᱚᱭᱛᱳᱭ ᱢᱮᱛᱟᱭᱟ, ᱮ ᱵᱟᱹᱵᱩ, ᱟᱯᱮ ᱢᱟ ᱛᱚ ᱢᱟᱱᱮ ᱴᱷᱮᱠᱟ ᱨᱮᱯᱮ ᱵᱟᱯᱞᱟᱜᱼᱟ ᱢᱮᱛᱟᱭᱟᱭ, ᱪᱮᱫ ᱯᱮ ᱛᱩᱞ ᱠᱟᱠᱚᱣᱟ ᱚᱱᱠᱟᱭ ᱢᱮᱛᱟᱭᱟ᱾ ᱟᱢ ᱡᱩᱫᱤ ᱴᱷᱤᱠ ᱴᱷᱟᱠ ᱥᱮᱪᱮᱫ ᱛᱮ ᱩᱱᱤ ᱵᱟᱢ ᱥᱮᱪᱮᱫ ᱠᱟᱣᱫᱮᱭᱟ, ᱟᱢ ᱡᱩᱫᱤ ᱵᱟᱢ ᱞᱟᱹᱭ ᱵᱩᱡᱷᱟᱹᱣ ᱠᱟᱣᱫᱮᱭᱟ, ᱩᱱᱤ ᱜᱤᱫᱽᱨᱟᱹ ᱪᱮᱫ ᱮ ᱞᱟᱹᱭᱟ? ᱦᱟᱹᱴ, ᱤᱧ ᱫᱚ ᱚᱱᱟ᱾ ᱱᱮᱛᱟᱨ ᱪᱮᱫ ᱞᱮᱠᱟᱜ ᱠᱟᱱ ᱛᱟᱵᱚᱱᱟ ᱢᱟᱥᱮ ᱞᱟᱹᱭ ᱯᱮ? ᱠᱤᱛᱟᱹ ᱯᱟᱹᱴᱭᱟᱹ ᱨᱮ ᱵᱟᱫ ᱠᱟᱛᱮ ᱦᱟᱱᱮ ᱢᱟᱨᱟᱝ ᱩᱛᱟᱹᱨ ᱥᱴᱮᱡᱽ ᱠᱚ ᱟᱹᱜᱩᱭᱮᱫ ᱠᱚ, ᱫᱩᱲᱩᱵᱮᱫ ᱠᱚᱣᱟ ᱠᱚ᱾ ᱠᱤᱛᱟᱹ ᱯᱟᱹᱴᱭᱟᱹ ᱨᱮ ᱫᱩᱲᱩᱵ ᱠᱟᱛᱮ ᱥᱟᱢᱤ ᱥᱛᱨᱤ ᱟᱨ ᱟᱛᱳ ᱦᱚᱲ ᱟᱨ ᱡᱟᱦᱟᱸᱭ ᱢᱚᱬᱮ ᱦᱚᱲ ᱢᱮᱱᱟᱜ ᱠᱚ ᱛᱟᱵᱚᱱᱟ, ᱟᱨ ᱦᱩᱰᱤᱧ ᱢᱟᱨᱟᱝ ᱥᱟᱹᱜᱟᱹᱭ ᱡᱟᱦᱟᱸᱭ ᱠᱚ ᱴᱷᱟᱹᱣᱠᱟᱹ ᱴᱷᱟᱹᱯᱟᱹᱣᱠᱟᱹᱜ ᱠᱟᱱᱟ, ᱚᱠᱚᱭ ᱚᱠᱟ ᱨᱮᱱ ᱥᱟᱹᱜᱟᱹᱭ ᱠᱟᱱᱟᱭ, ᱚᱱᱟ ᱡᱟᱦᱟᱸ ᱥᱤᱥᱴᱮᱢ ᱛᱮ ᱛᱚᱞ ᱠᱮᱴᱮᱡ ᱢᱮᱱᱟᱜᱼᱟ, ᱟᱯᱮ ᱞᱟᱹᱭ ᱯᱮᱥᱮ, ᱚᱱᱟ ᱥᱤᱥᱴᱮᱢ ᱠᱤ ᱚᱱᱮ ᱚᱱᱟ ᱢᱟᱨᱟᱝ ᱩᱛᱟᱹᱨ ᱪᱮᱭᱟᱨ ᱨᱮ ᱥᱮ ᱥᱤᱝᱦᱟᱥᱚᱱ ᱠᱮ ᱪᱮᱫ ᱠᱚ ᱞᱟᱹᱭᱫᱟ, ᱚᱱᱟ ᱨᱮ ᱚᱸᱰᱮ ᱢᱟᱱᱮ ᱛᱚᱞ ᱠᱮᱴᱮᱡ ᱨᱮᱱᱟᱜ ᱫᱟᱲᱮ ᱢᱮᱱᱟᱜ ᱛᱟᱭᱟ? ᱵᱟᱹᱱᱩᱜ ᱛᱟᱭᱟ, ᱮᱠᱫᱚᱢ ᱵᱟᱹᱱᱩᱜ ᱛᱟᱭᱟ᱾ ᱱᱚᱰᱮ ᱡᱟᱦᱟᱸ ᱱᱚᱜᱼᱚᱭ ᱡᱮ ᱟᱛᱳ ᱢᱚᱬᱮ ᱦᱚᱲ ᱡᱮᱴᱟ ᱯᱮᱴᱟ ᱫᱩᱲᱩᱵ ᱟᱠᱟᱱ ᱜᱮᱭᱟ ᱢᱟᱹᱡᱷᱤ ᱦᱟᱲᱟᱢ, ᱦᱟᱯᱮᱭᱟ ᱥᱟᱭᱛᱷᱟᱝ ᱵᱟᱪᱷᱟᱣ ᱢᱮ, ᱦᱮᱸ ᱥᱮ ᱵᱟᱝ? ᱮᱭ ᱛᱤᱛᱨᱤ ᱠᱩᱲᱤ ᱜᱤᱫᱽᱨᱟᱹ ᱚᱠᱟᱭᱮᱱᱟᱭ? ᱦᱮᱸ? ᱮᱭ ᱜᱚᱰᱮᱛ ᱦᱟᱲᱟᱢ ᱚᱠᱟᱭᱮᱱᱟ? ᱢᱤᱫᱴᱟᱝ ᱵᱟᱯᱞᱟ ᱠᱷᱟᱹᱛᱤᱨ ᱛᱤᱱᱟᱹᱜ ᱦᱚᱲ ᱠᱚ ᱢᱮᱦᱱᱚᱛ ᱟᱠᱟᱫᱟ, ᱛᱤᱱᱟᱹᱜ ᱦᱚᱲ ᱠᱚ ᱟᱛᱛᱚᱛᱮᱜ ᱠᱟᱫᱟ, ᱛᱤᱱᱟᱹᱜ ᱦᱚᱲ ᱟᱠᱚᱣᱟᱜ ᱠᱟᱹᱢᱤ ᱵᱟᱹᱜᱤ ᱦᱚᱴᱚ ᱠᱟᱛᱮ ᱠᱚ ᱦᱮᱡ ᱟᱠᱟᱱᱟ, ᱢᱮᱱᱟᱜᱼᱟ᱾ ᱱᱚᱜᱼᱚ ᱱᱚᱣᱟ ᱟᱛᱛᱚᱛᱮᱜ ᱫᱚ ᱚᱠᱚᱭ ᱞᱟᱹᱜᱤᱫ? ᱩᱱᱠᱤᱱ ᱵᱟᱨ ᱦᱚᱲ, ᱠᱩᱲᱤ ᱜᱤᱫᱽᱨᱟᱹ ᱟᱨ ᱠᱚᱲᱟ ᱜᱤᱫᱽᱨᱟᱹ, ᱩᱱᱠᱤᱱ ᱦᱟᱱᱮ ᱟᱹᱪᱩᱨᱮ ᱵᱤᱦᱩᱨᱮ ᱥᱮᱸᱜᱮᱞᱮ ᱛᱤᱛᱤ ᱞᱮᱠᱟ ᱡᱟᱭᱡᱩᱜᱽ ᱠᱤᱱ ᱡᱤᱭᱟᱹᱲ ᱛᱟᱦᱮᱱ ᱢᱟ, ᱚᱱᱟ ᱞᱟᱹᱜᱤᱫ᱾ ᱩᱱᱤ ᱫᱚᱭ ᱞᱟᱹᱭᱟ, ᱢᱤᱫᱴᱟᱝ ᱵᱟᱯᱞᱟ ᱚᱲᱟᱜ ᱨᱮ ᱢᱤᱫ ᱜᱷᱩᱲᱤ ᱨᱮ ᱵᱟᱯᱞᱟ ᱪᱷᱤᱸᱰᱟᱹᱣ ᱠᱟᱛᱮ ᱫᱚᱢᱮ ᱦᱚᱲ ᱠᱚ ᱡᱚᱢ ᱵᱟᱲᱟ ᱦᱚᱪᱚ ᱠᱟᱛᱮ ᱡᱮ ᱡᱟᱨ ᱠᱚ ᱵᱟᱜᱟᱣᱱᱟ ᱜᱤᱯᱷᱴ ᱮᱢ ᱵᱟᱲᱟ ᱠᱟᱛᱮ᱾ ᱩᱱᱠᱩᱣᱟᱜ ᱫᱟᱭ ᱵᱟᱹᱱᱩᱜ ᱛᱟᱹᱠᱤᱱᱟ, ᱩᱱᱠᱤᱱ ᱠᱩᱲᱤ ᱜᱤᱫᱽᱨᱟᱹ ᱠᱚᱲᱟ ᱜᱤᱫᱽᱨᱟᱹ ᱫᱟᱨᱟᱭ ᱠᱟᱱ ᱫᱤᱱ ᱨᱮ ᱥᱩᱠᱷᱤ ᱥᱚᱝᱥᱟᱨ ᱠᱤᱱ ᱫᱟᱲᱮᱭᱟᱜᱼᱟ ᱥᱮ ᱵᱟᱹᱠᱤᱱ ᱫᱟᱲᱮᱭᱟᱜᱼᱟ? ᱪᱮᱫ ᱞᱟᱹᱜᱤᱫ ᱱᱚᱣᱟ ᱫᱚ? ᱱᱚᱜᱼᱚᱭ ᱡᱮ ᱢᱤᱫ ᱦᱚᱲ ᱞᱟᱹᱜᱤᱫ ᱟᱵᱚ ᱱᱩᱱᱟᱹᱜ ᱵᱚᱱ ᱯᱚᱨᱤᱥᱨᱚᱢᱟ, ᱪᱮᱫ ᱞᱟᱹᱜᱤᱫ? ᱱᱚᱜᱼᱚ ᱱᱚᱣᱟ ᱪᱮᱫ ᱞᱟᱹᱜᱤᱫ ᱵᱚᱱ ᱯᱚᱨᱤᱥᱨᱚᱢᱟ, ᱱᱚᱜᱼᱚ ᱱᱚᱣᱟ ᱩᱭᱦᱟᱹᱨ ᱫᱚ ᱮᱴᱟᱜ ᱡᱟᱹᱛ ᱠᱚᱴᱷᱮᱱ ᱫᱚ ᱵᱟᱹᱱᱩᱜᱼᱟ᱾ ᱟᱵᱚ ᱵᱚᱱ ᱵᱟᱲᱟᱭᱟ ᱡᱮ ᱞᱤᱴᱟᱹ ᱢᱟᱨᱟᱝ ᱵᱩᱨᱩ ᱵᱟᱝᱢᱟ ᱞᱩᱢᱟᱹᱝ ᱮ ᱪᱟᱥ ᱞᱮᱫ ᱠᱚᱣᱟ, ᱦᱳᱭ ᱥᱮ ᱵᱟᱝ? ᱡᱮ ᱞᱩᱢᱟᱹᱝ ᱮ ᱪᱟᱥ ᱞᱮᱫ ᱠᱚᱣᱟ᱾ ᱪᱤᱞᱤ ᱠᱟᱱᱟ ᱠᱚ ᱞᱩᱢᱟᱹᱝ? ᱞᱩᱢᱟᱹᱝ ᱫᱚ ᱪᱮᱫ ᱞᱮᱠᱟᱱ ᱡᱤᱱᱤᱥ ᱠᱟᱱᱟ? ᱟᱹᱰᱤ ᱥᱚᱯᱷᱴ ᱡᱤᱱᱤᱥ ᱠᱟᱱᱟ, ᱢᱟᱱᱮ ᱟᱹᱰᱤ ᱱᱚᱨᱚᱢ ᱡᱤᱱᱤᱥ ᱠᱟᱱᱟ ᱠᱚ, ᱟᱹᱰᱤ ᱥᱚᱛ ᱡᱤᱱᱤᱥ ᱠᱟᱱᱟ ᱠᱚ, ᱟᱹᱰᱤ ᱯᱚᱵᱤᱛᱨᱚ ᱡᱤᱱᱤᱥ ᱠᱟᱱᱟ ᱠᱚ᱾ ᱩᱱᱠᱩ ᱡᱩᱫᱤ ᱢᱤᱫᱴᱟᱝ ᱥᱟᱠᱲᱤ ᱦᱚᱸᱢ ᱤᱨᱪᱤᱭᱟᱭᱟ, ᱩᱱᱤ ᱫᱚᱭ ᱜᱩᱡᱩᱜᱼᱟᱭ᱾ ᱚᱱᱮ ᱚᱱᱠᱟᱱ ᱡᱤᱱᱤᱥ᱾ ᱟᱢ ᱫᱚ ᱩᱱᱠᱩ ᱞᱩᱢᱟᱹᱝ ᱫᱚ ᱟᱢ ᱵᱟᱢ ᱪᱟᱥ ᱫᱟᱲᱮᱭᱟᱠᱚᱣᱟ᱾ ᱟᱪᱪᱷᱟ, ᱢᱟᱨᱟᱝ ᱵᱩᱨᱩ ᱞᱩᱢᱟᱹᱝ ᱢᱟᱱᱮ ᱪᱮᱫ ᱚᱱᱟ ᱡᱮ ᱢᱤᱫᱴᱟᱝ ᱠᱟᱛᱷᱟ ᱛᱮ ᱪᱮᱫ ᱩᱫᱩᱜ ᱥᱟᱱᱟ ᱟᱠᱟᱫᱮᱭᱟ? ᱩᱱᱠᱩ ᱞᱩᱢᱟᱹᱝ, ᱟᱵᱚ ᱫᱚ ᱞᱩᱢᱟᱹᱝ ᱞᱮᱠᱟᱱ ᱡᱟᱹᱛ ᱠᱟᱱᱟ ᱵᱚᱱ, ᱦᱮᱸ ᱥᱮ ᱵᱟᱝ? ᱥᱮᱨᱮᱧ ᱨᱮ ᱢᱮᱱᱟᱜᱼᱟ, "ᱟᱞᱚ ᱡᱮ ᱪᱷᱤᱛᱟᱹᱢ ᱯᱮᱴᱮᱡᱮ ᱛᱤᱧᱟ", ᱚᱠᱚᱭ ᱠᱟᱱᱟ? ᱩᱱᱤ ᱢᱮᱛᱟᱭ ᱠᱟᱱᱟᱭ, ᱩᱱᱤ ᱫᱚ ᱟᱡ ᱫᱩᱞᱟᱹᱲ ᱨᱤᱱᱤᱡ ᱠᱟᱱ ᱛᱟᱭᱟ, ᱫᱩᱞᱟᱹᱲ ᱨᱤᱱᱤᱡ ᱥᱚᱱᱟ ᱠᱟᱱ ᱛᱟᱭᱟ, ᱤᱧ ᱡᱟᱦᱟᱸ ᱢᱟᱱᱣᱟᱧ ᱛᱮᱭᱟᱨ ᱟᱠᱟᱫ ᱠᱚᱣᱟ ᱥᱮ ᱵᱟᱝ, ᱩᱱᱤ ᱫᱚ ᱟᱞᱚᱢ ᱯᱮᱴᱮᱡᱮ ᱛᱤᱧᱟ, ᱩᱱᱤᱭᱟᱜ ᱡᱤᱣᱤ ᱟᱞᱚᱢ ᱱᱟᱥᱟᱣ ᱛᱟᱭᱟ, ᱩᱱᱤ ᱫᱚ ᱡᱚᱛᱚᱱ ᱠᱟᱛᱮ ᱦᱟᱨᱟᱭᱮᱢ᱾ ᱚᱠᱟ ᱞᱮᱠᱟ ᱢᱤᱫᱴᱟᱝ ᱞᱩᱢᱟᱹᱝ ᱡᱟᱦᱟᱸᱭ ᱠᱚᱠᱚ ᱪᱟᱥ ᱟᱠᱟᱫ ᱠᱚᱣᱟ ᱢᱤᱫᱴᱟᱝ ᱟᱰᱟᱱᱤ ᱨᱮ, ᱩᱱᱤ ᱛᱤᱱᱟᱹᱜ ᱯᱚᱨᱤᱥᱨᱚᱢ ᱢᱮᱱᱟᱜᱼᱟ, ᱛᱤᱱᱟᱹᱜ ᱠᱚᱥᱴᱚ ᱢᱮᱱᱟᱜᱼᱟ, ᱛᱤᱱᱟᱹᱜ ᱥᱚᱛ ᱛᱟᱦᱮᱱ ᱦᱩᱭᱩᱜᱼᱟ, ᱚᱱᱟᱢ ᱵᱩᱡᱽ ᱞᱮᱠᱷᱟᱱ ᱜᱮ ᱢᱟᱱᱣᱟ ᱪᱮᱫ ᱞᱮᱠᱟ ᱠᱟᱛᱮ ᱢᱟᱨᱟᱝ ᱵᱩᱨᱩᱭ ᱦᱟᱨᱟ ᱟᱹᱜᱩ ᱞᱮᱫ ᱵᱚᱱ ᱛᱟᱦᱮᱱᱟ, ᱚᱱᱟ ᱟᱢᱮᱢ ᱵᱩᱡᱽ ᱫᱟᱲᱮᱭᱟᱜᱼᱟ᱾ ᱟᱯᱟᱞᱦᱮᱫ ᱛᱮ ᱢᱟᱱᱣᱟ ᱠᱚ ᱪᱮᱫ ᱞᱮᱠᱟ ᱠᱟᱛᱮ ᱱᱚᱣᱟ ᱫᱷᱟᱹᱨᱛᱤ ᱛᱟᱞᱟᱨᱮ ᱦᱟᱨᱟ ᱵᱩᱨᱩ ᱞᱮᱫ ᱠᱚ ᱛᱟᱦᱮᱱᱟ, ᱩᱫᱩᱜ ᱟᱫ ᱠᱚ ᱛᱟᱦᱮᱱᱟ ᱨᱟᱭᱨᱤᱛ ᱟᱹᱱᱟᱹᱨᱤ, ᱚᱱᱟ ᱠᱟᱛᱷᱟ ᱠᱟᱱᱟ᱾ ᱛᱚ ᱩᱱᱠᱩ ᱡᱟᱹᱛ ᱫᱚ ᱚᱠᱟ ᱞᱮᱠᱟ ᱠᱚ ᱠᱟᱹᱢᱤ ᱠᱮᱭᱟ? ᱩᱱᱠᱩ ᱡᱟᱹᱛᱟᱜ ᱡᱟᱦᱟᱸ ᱠᱟᱹᱢᱤ ᱠᱚ ᱠᱟᱱᱟ, ᱚᱱᱟ ᱠᱟᱹᱢᱤ ᱠᱚᱜᱮᱧ ᱞᱟᱹᱭᱫᱟ᱾ ᱱᱚᱜᱼᱚᱭ ᱡᱮ ᱢᱤᱫᱴᱟᱝ ᱵᱟᱯᱞᱟ ᱨᱮᱱᱟᱜ ᱠᱟᱛᱷᱟᱧ ᱞᱟᱹᱭᱫᱟ, ᱱᱚᱣᱟ ᱫᱚ ᱢᱤᱫᱴᱟᱝ ᱠᱟᱛᱷᱟᱧ ᱞᱟᱹᱭᱫᱟ, ᱱᱚᱝᱠᱟᱱ ᱦᱟᱡᱟᱨ ᱦᱟᱡᱟᱨ ᱠᱟᱛᱷᱟ ᱢᱮᱱᱟᱜᱼᱟ᱾ ᱪᱟᱦᱮ ᱪᱟᱥᱵᱟᱥ ᱦᱩᱭ ᱦᱚᱪᱚᱣᱟᱱᱤᱡ, ᱪᱟᱦᱮ ᱢᱤᱫᱴᱟᱝ ᱜᱟᱛᱮ ᱜᱟᱯᱟᱛᱮ ᱡᱟᱦᱟᱸ ᱥᱮᱫ ᱪᱟᱞᱟᱣ ᱦᱚᱪᱚᱣᱟᱱᱤᱡ, ᱡᱟᱱᱟᱢ ᱦᱩᱭᱩᱜ, ᱪᱷᱟᱹᱴᱭᱟᱹᱨ ᱦᱩᱭᱩᱜ, ᱜᱩᱡᱩᱜ ᱦᱩᱭᱩᱜ, ᱡᱟᱦᱟᱱᱟᱜ ᱨᱮᱜᱮ ᱤᱱᱟᱹ ᱦᱤᱞᱳᱜ ᱨᱮᱱᱟᱜ ᱥᱮ ᱩᱱᱤ ᱢᱟᱨᱟᱝ ᱵᱩᱨᱩ ᱞᱤᱴᱟᱹᱣᱟᱜ ᱩᱫᱩᱜ ᱰᱟᱦᱟᱨ ᱛᱮᱜᱮ ᱠᱤᱱᱛᱩ ᱯᱩᱨᱟᱹ ᱥᱟᱱᱛᱟᱲ ᱥᱟᱶᱛᱟ ᱪᱟᱞᱟᱜ ᱠᱟᱱᱟ᱾ ᱱᱚᱣᱟ ᱥᱟᱱᱛᱟᱲ ᱥᱟᱶᱛᱟ ᱡᱩᱫᱤ ᱫᱩᱱᱤᱭᱟᱹ ᱨᱮᱱ ᱦᱚᱲ ᱠᱚ ᱵᱩᱡᱽ ᱛᱤᱭᱳᱜᱟ, ᱛᱟᱦᱚᱞᱮ ᱠᱷᱟᱱ ᱢᱟᱱᱮ ᱪᱮᱫ ᱮᱢ ᱞᱟᱹᱭᱟ ᱟᱨᱠᱤ᱾ ᱱᱚᱣᱟ ᱟᱞᱮ ᱢᱤᱫᱴᱟᱝ ᱯᱩᱛᱷᱤ ᱞᱮ ᱚᱞ ᱟᱠᱟᱫᱟ, ᱵᱳᱭ ᱞᱮ ᱚᱞ ᱟᱠᱟᱫᱟ ᱱᱟᱝ, 1 ᱨᱮ ᱚᱸᱰᱮ ᱢᱤᱫᱴᱟᱝ ᱞᱮ ᱚᱞ ᱟᱠᱟᱫᱟ ᱱᱚᱜᱼᱚᱭ, ᱦᱮᱸᱥᱮ᱾ ᱢᱟᱱᱮ ᱪᱟᱦᱮ ᱟᱫᱚ ᱵᱚᱱ ᱵᱟᱛᱟᱣ ᱟᱨ ᱵᱟᱵᱚᱱ ᱵᱟᱛᱟᱣ, ᱯᱟᱨᱴ 1 ᱨᱮ ᱚᱞ ᱢᱮᱱᱟᱜᱼᱟ᱾ ᱪᱮᱫ ᱚᱞ ᱢᱮᱱᱟᱜᱼᱟ? ᱡᱮ ᱥᱟᱱᱛᱟᱲ ᱥᱟᱶᱛᱟ ᱡᱩᱫᱤ ᱥᱚᱢᱯᱚᱫ ᱢᱮᱱᱛᱮᱢ ᱢᱚᱱᱮᱭᱟ, ᱛᱚᱵᱮ ᱥᱟᱶᱛᱟ ᱦᱟᱹᱵᱩᱫ ᱠᱟᱛᱮᱢ ᱛᱟᱦᱮᱱᱟ, ᱦᱮᱸᱥᱮ᱾ ᱜᱚᱡ ᱩᱛᱟᱹᱨᱚᱜ ᱨᱮᱦᱚᱸᱢ ᱟᱢᱟᱜ ᱥᱟᱫᱮᱨ ᱥᱟᱶᱛᱟ ᱫᱚ ᱛᱤᱥ ᱦᱚᱸ ᱵᱟᱢ ᱫᱟᱹᱲ ᱵᱟᱹᱜᱤᱭᱟ᱾ ᱟᱹᱰᱤᱜᱟᱱ ᱦᱚᱲ ᱪᱟᱹᱠᱨᱤ ᱵᱟᱹᱠᱨᱤ ᱧᱟᱢ ᱠᱟᱛᱮ, "ᱦᱟᱹᱴ, ᱚᱱᱟ ᱴᱟᱢᱟᱠ ᱟᱛᱮ ᱫᱚ ᱤᱧ ᱫᱚ ᱵᱟᱹᱧ ᱵᱟᱯᱞᱟᱜᱼᱟ, ᱥᱚ ᱠᱟᱱᱟ ᱴᱟᱢᱟᱠ, ᱫᱟᱹᱣᱲᱟᱹ ᱨᱮᱦᱚᱸ ᱵᱟᱹᱧ ᱫᱮᱡᱚᱜᱼᱟ, ᱫᱤᱠᱩ ᱠᱚ ᱞᱟᱹᱭᱫᱟ ᱴᱩᱯᱩᱨ ᱦᱚᱨᱚᱜ ᱢᱮ", ᱢᱮᱱ ᱠᱟᱣᱫᱮᱭᱟ ᱠᱚ, ᱦᱮᱸ ᱥᱮ ᱵᱟᱝ? ᱠᱤᱛᱟᱹ ᱯᱟᱹᱴᱭᱟᱹ ᱨᱮ ᱫᱩᱲᱩᱵ ᱵᱚᱫᱚᱞ ᱛᱮ ᱩᱱᱤ ᱠᱚ ᱢᱮᱱ ᱠᱟᱣᱫᱮᱭᱟ, ᱦᱟᱱᱮ ᱪᱮᱫ ᱠᱚ ᱢᱮᱱ ᱠᱮᱫᱟ, ᱥᱤᱝᱦᱟᱥᱚᱱ ᱨᱮ ᱫᱩᱲᱩᱵ ᱢᱮ᱾ ᱞᱟᱡᱟᱣ ᱵᱩᱡᱷᱟᱹᱣ ᱮᱫᱟ ᱩᱱᱤ ᱜᱤᱫᱽᱨᱟᱹ᱾ ᱞᱟᱡᱟᱣ ᱪᱮᱫᱟᱜ ᱵᱩᱡᱷᱟᱹᱣ ᱮᱫᱟ? ᱠᱟᱨᱚᱱ ᱩᱱᱤ ᱵᱟᱭ ᱵᱟᱲᱟᱭᱟ ᱚᱱᱟ ᱠᱤᱛᱟᱹ ᱯᱟᱹᱴᱭᱟᱹ ᱨᱮᱱᱟᱜ ᱢᱚᱨᱢᱚ᱾ ᱵᱟᱭ ᱵᱟᱲᱟᱭᱟ ᱩᱱᱤ ᱫᱷᱚᱨᱚᱢ ᱞᱚᱴᱟ ᱫᱟᱜ ᱨᱮ ᱩᱞ ᱰᱷᱟᱹᱣᱨᱟᱹᱜ ᱛᱮ ᱡᱟᱦᱟᱸ ᱟᱥᱤᱨᱵᱟᱫᱽ ᱠᱚ ᱮᱢᱟᱭ ᱠᱟᱱᱟ, ᱚᱱᱟ ᱨᱮᱱᱟᱜ ᱢᱤᱱᱤᱝ ᱵᱟᱭ ᱵᱟᱲᱟᱭᱟ᱾ ᱡᱩᱫᱤ ᱵᱟᱲᱟᱭ ᱠᱮᱭᱟ, ᱩᱱᱤ ᱫᱤᱠᱩ ᱜᱤᱫᱽᱨᱟᱹᱭ ᱢᱮᱱ ᱠᱮᱭᱟ ᱟᱨᱠᱤ, ᱡᱮ ᱟᱯᱮ ᱫᱚ ᱢᱟᱱᱣᱟ ᱡᱟᱦᱟᱸ ᱞᱮᱠᱟ ᱠᱚ ᱛᱟᱦᱮᱱᱟ, ᱚᱱᱟ ᱛᱟᱦᱮᱱ ᱜᱮ ᱟᱯᱮ ᱫᱚ ᱵᱟᱯᱮ ᱵᱟᱲᱟᱭᱟ᱾ ᱛᱚ ᱛᱮᱦᱮᱧ ᱯᱟᱹᱴᱷᱩᱣᱟᱹ ᱜᱟᱶᱛᱟ ᱫᱚ ᱱᱚᱣᱟ ᱠᱚᱜᱮ ᱡᱟᱦᱟᱸᱭ ᱠᱟᱹᱢᱤ ᱠᱟᱱᱟ, ᱱᱚᱜᱼᱚ ᱱᱟ ᱡᱤᱱᱤᱥ ᱵᱩᱡᱽ ᱟᱵᱚ ᱛᱟᱞᱟᱨᱮ ᱡᱷᱚᱛᱚ ᱜᱮ ᱢᱮᱱᱟᱜᱼᱟ᱾ ᱚᱱᱟ ᱵᱩᱡᱽ ᱫᱚᱨᱠᱟᱨ᱾ ᱦᱟᱯᱲᱟᱢ ᱠᱚ ᱪᱮᱫ ᱠᱚ ᱪᱤᱠᱟᱹ, 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱥᱚᱱᱟ ᱵᱟᱨᱟ, ᱥᱚᱱᱟ ᱞᱮᱠᱟᱱᱟᱜ ᱥᱟᱱᱛᱟᱲ ᱥᱟᱶᱛᱟ ᱠᱚ ᱫᱚᱦᱚ ᱦᱚᱴᱚ ᱠᱟᱫ ᱵᱚᱱᱟ᱾ ᱡᱟᱦᱟᱸ ᱫᱚᱦᱚ ᱦᱚᱴᱚ ᱠᱟᱫ ᱵᱚᱱᱟ ᱠᱚ ᱥᱟᱱᱛᱟᱲ ᱥᱟᱶᱛᱟ, ᱚᱱᱟ ᱯᱟᱹᱴᱷᱩᱣᱟᱹ ᱜᱟᱶᱛᱟ ᱨᱮᱱ ᱠᱚᱲᱟ ᱠᱩᱲᱤ ᱜᱤᱫᱽᱨᱟᱹ ᱠᱚᱠᱚ ᱞᱟᱹᱭᱫᱟ, ᱡᱩᱫᱤ ᱚᱱᱟ ᱥᱚᱢᱯᱚᱫᱮᱢ ᱢᱚᱱᱮᱭ ᱠᱷᱟᱱ ᱫᱚ, ᱥᱟᱱᱛᱟᱲ ᱥᱟᱶᱛᱟ ᱡᱩᱫᱤ ᱥᱚᱢᱯᱚᱫᱮᱢ ᱢᱚᱱᱮᱭ ᱠᱷᱟᱱ, ᱚᱱᱟ ᱠᱷᱟᱹᱛᱤᱨ ᱫᱚ ᱜᱚᱡ ᱨᱮ ᱜᱚᱡ ᱩᱛᱟᱹᱨᱚᱜ ᱢᱮ, ᱮᱱᱛᱮ ᱨᱮᱦᱚᱸ ᱚᱱᱟ ᱥᱟᱱᱛᱟᱲ ᱥᱟᱶᱛᱟ ᱠᱷᱚᱱ ᱫᱚ ᱟᱞᱚᱢ ᱪᱷᱤᱰᱟᱹᱜᱼᱟ, ᱟᱞᱚᱢ ᱟᱫᱚᱜᱼᱟ, ᱟᱞᱚᱢ ᱦᱤᱲᱤᱧᱟ ᱚᱱᱟ ᱥᱟᱶᱛᱟ ᱨᱮᱱᱟᱜ ᱠᱟᱛᱷᱟ ᱫᱚ, ᱟᱞᱚᱢ ᱦᱤᱲᱤᱧᱟ ᱢᱟᱹᱡᱷᱤ ᱦᱟᱲᱟᱢ, ᱟᱞᱚᱢ ᱦᱤᱲᱤᱧᱟ ᱡᱟᱦᱮᱨ ᱡᱟᱱᱛᱷᱟᱲ, ᱟᱞᱚᱢ ᱦᱤᱲᱤᱧᱟ ᱚᱱᱟ ᱥᱟᱱᱛᱟᱲ ᱟᱛᱳ᱾ ᱟᱢ ᱪᱟᱦᱮ ᱠᱳᱞᱠᱟᱛᱟ ᱨᱮ ᱟᱹᱰᱤ ᱢᱟᱨᱟᱝ ᱪᱟᱹᱠᱨᱤᱢ ᱠᱚᱨᱟᱣ ᱫᱟᱲᱮᱭᱟᱜᱼᱟ, ᱢᱮᱱᱠᱷᱟᱱ ᱱᱚᱰᱮ ᱡᱟᱦᱟᱸ ᱱᱤᱨᱟᱯᱚᱛᱛᱟ ᱟᱢᱮᱢ ᱧᱟᱢᱟ, ᱱᱚᱰᱮ ᱟᱢ ᱥᱩᱠ ᱥᱩᱞᱩᱠ ᱡᱟᱦᱟᱸᱢ ᱧᱟᱢᱟ, ᱱᱚᱰᱮ ᱟᱢ ᱡᱟᱦᱟᱸ ᱫᱩᱞᱟᱹᱲᱮᱢ ᱧᱟᱢᱟ, ᱚᱱᱟ ᱫᱚ ᱠᱤᱱᱛᱩ ᱚᱸᱰᱮ ᱵᱟᱢ ᱧᱟᱢᱟ ᱟᱢ᱾ ᱱᱚᱜᱼᱚ ᱱᱚᱣᱟ ᱞᱟᱹᱜᱤᱫ ᱜᱮ ᱟᱞᱮ ᱯᱟᱹᱴᱷᱩᱣᱟᱹ ᱜᱟᱶᱛᱟ ᱫᱚ ᱱᱩᱱᱟᱹᱜ, ᱢᱟᱱᱮ, ᱜᱚᱴᱟ ᱡᱟᱭᱜᱟ ᱨᱮ ᱱᱚᱜᱼᱚ ᱱᱚᱣᱟ ᱞᱟᱹᱜᱤᱫ ᱜᱮ ᱚᱠᱛᱚ ᱞᱮ ᱮᱢ ᱮᱫᱟ᱾ ᱪᱮᱫᱟᱜ? ᱱᱚᱣᱟ ᱵᱩᱡᱽ ᱫᱚᱨᱠᱟᱨ᱾ ᱪᱮᱫᱟᱜ ᱛᱮᱦᱮᱧ ᱱᱚᱣᱟ ᱞᱟᱹᱠᱛᱤ ᱟᱠᱟᱱᱟ? ᱠᱟᱨᱚᱱ ᱛᱮᱦᱮᱧ ᱱᱚᱜᱼᱚ ᱱᱚᱣᱟ ᱥᱟᱶᱛᱟ ᱥᱮ ᱱᱩᱜᱼᱩ ᱱᱩᱠᱩ ᱥᱟᱱᱛᱟᱲ ᱠᱚ ᱥᱮ ᱥᱟᱱᱛᱟᱲ ᱠᱚᱣᱟᱜ ᱟᱹᱱ ᱟᱹᱨᱤ ᱠᱚ ᱞᱮᱵᱮᱫ ᱞᱚᱴᱚᱢ ᱠᱟᱜ ᱞᱟᱹᱜᱤᱫ, ᱪᱟᱵᱟ ᱠᱟᱜ ᱞᱟᱹᱜᱤᱫ, ᱮᱠᱵᱟᱨᱮ ᱯᱩᱨᱟᱹ ᱢᱩᱪᱷᱟᱹᱣ ᱜᱤᱰᱤ ᱠᱟᱜ ᱞᱟᱹᱜᱤᱫ ᱠᱤᱱᱛᱩ ᱢᱩᱦᱩᱨ ᱢᱩᱦᱩᱨ ᱵᱷᱤᱛᱤᱨ ᱛᱮ ᱠᱟᱨᱵᱟᱨ ᱪᱟᱞᱟᱜ ᱠᱟᱱᱟ, ᱚᱱᱟ ᱟᱯᱮ ᱵᱟᱯᱮ ᱵᱩᱡᱽ ᱫᱟᱲᱮᱭᱟᱜ ᱠᱟᱱᱟ᱾ ᱪᱟᱞᱟᱜ ᱠᱟᱱᱟ᱾ ᱢᱤᱫᱴᱟᱝ ᱦᱩᱰᱤᱧ ᱦᱩᱰᱤᱧ ᱠᱟᱛᱷᱟ ᱛᱮ ᱢᱤᱫᱴᱟᱝ ᱥᱟᱱᱛᱟᱲ ᱟᱹᱛᱩ ᱪᱟᱵᱟ ᱫᱟᱲᱮᱭᱟᱜᱼᱟ᱾ ᱢᱤᱫᱴᱟᱝ ᱦᱩᱰᱤᱧ ᱦᱩᱰᱤᱧ ᱠᱟᱛᱷᱟ ᱛᱮ ᱩᱱᱤ ᱠᱚᱲᱟ ᱜᱤᱫᱽᱨᱟᱹ ᱡᱩᱫᱤ ᱠᱳᱞᱠᱟᱛᱟ ᱨᱮ ᱩᱱᱤ ᱥᱮᱱᱴᱤᱢᱮᱱᱴ ᱨᱮ ᱦᱟᱛᱟᱣᱟᱭ ᱚᱱᱮ ᱚᱱᱟ ᱠᱟᱛᱷᱟ, ᱩᱱᱤᱢ ᱵᱟᱯᱞᱟ ᱦᱚᱪᱚ ᱫᱟᱲᱮᱭᱟᱭᱟ ᱱᱚᱰᱮ? ᱤᱧ ᱫᱚ ᱵᱟᱵᱟ ᱫᱟᱹᱲ ᱨᱮ ᱵᱟᱹᱧ ᱵᱟᱯᱞᱟᱜ ᱜᱮᱭᱟ, ᱪᱤᱠᱟᱹᱧᱟᱢ ᱫᱚ, ᱟᱡ ᱵᱟᱵᱟ ᱥᱟᱞᱟᱜ ᱠᱷᱟᱹᱯᱟᱹᱨᱤᱜᱼᱟ᱾ ᱢᱮᱱᱠᱷᱟᱱ ᱪᱮᱫ ᱠᱷᱚᱱᱟᱜ ᱵᱚᱧᱪᱤᱛᱚ ᱮᱱᱟ ᱢᱟᱥᱮ ᱞᱟᱹᱭ ᱢᱮ? ᱢᱤᱫᱴᱟᱝ ᱜᱤᱫᱽᱨᱟᱹᱣᱟᱜ ᱵᱟᱯᱞᱟ ᱞᱟᱹᱜᱤᱫ ᱦᱟᱱᱮ ᱚᱠᱟ ᱦᱤᱞᱳᱜ ᱨᱟᱭᱵᱟᱨ ᱥᱟᱵᱮ ᱢᱮ, ᱧᱮᱞ ᱧᱮᱯᱮᱞ ᱨᱮᱱᱟᱜ ᱠᱟᱛᱷᱟ ᱪᱤᱭᱟᱹᱭ ᱢᱮ, ᱵᱟᱦᱟ ᱪᱤᱭᱟᱹ ᱨᱮᱱᱟᱜ ᱠᱟᱛᱷᱟ ᱞᱟᱹᱭ ᱢᱮ, ᱚᱱᱟ ᱛᱚ ᱢᱤᱱᱤᱝ ᱢᱮᱱᱟᱜᱼᱟ᱾ ᱪᱮᱫᱟᱜ ᱵᱟᱦᱟ ᱠᱚ ᱞᱟᱹᱭ ᱠᱮᱫᱟ? ᱪᱮᱫᱟᱜ ᱚᱱᱠᱟ ᱟᱯᱟᱞᱦᱟᱹᱫ ᱛᱮ ᱞᱟᱹᱭ ᱦᱩᱭᱩᱜᱼᱟ? ᱪᱮᱫᱟᱜ ᱢᱟᱹᱡᱷᱤ ᱦᱟᱲᱟᱢ ᱰᱟᱦᱟᱨ ᱟᱲᱟᱜ ᱦᱩᱭᱩᱜ ᱛᱟᱭᱟ? ᱪᱮᱫᱟᱜ ᱞᱚᱴᱟ ᱵᱷᱤᱛᱨᱤ ᱨᱮ ᱦᱩᱲᱩ ᱥᱟᱢᱵᱟᱣ ᱠᱟᱛᱮ, ᱚᱱᱟ ᱰᱩᱵᱩᱡ ᱠᱟᱛᱮ, ᱪᱮᱫᱟᱜ ᱚᱱᱟ ᱥᱟᱹᱜᱩᱱ ᱧᱮᱞ ᱞᱟᱜᱟᱜᱼᱟ? ᱢᱟᱱᱫᱷᱟᱛᱟᱨ ᱟᱢᱚᱞ ᱞᱮᱠᱟ ᱯᱮ ᱩᱭᱦᱟᱹᱨᱟ ᱵᱟᱹᱵᱩ? ᱛᱟᱦᱞᱮ ᱟᱞᱮ ᱫᱚ ᱦᱮᱞᱤᱠᱟᱯᱴᱟᱨ ᱨᱮ ᱟᱨ ᱴᱨᱮᱱ ᱨᱮ ᱟᱨ ᱢᱟᱱᱮ ᱵᱩᱞᱮᱴ ᱴᱨᱮᱱ ᱟᱨ ᱵᱤᱢᱟᱱ ᱨᱮᱫᱚ ᱵᱟᱯᱮ ᱫᱮᱡ ᱦᱚᱪᱚ ᱟᱞᱮᱭᱟ, ᱱᱚᱣᱟ ᱦᱚᱸᱭ ᱞᱟᱹᱭ ᱫᱟᱲᱮᱭᱟᱢᱟ᱾ ᱟᱫᱚ ᱤᱧᱤᱧ ᱞᱟᱹᱭᱟ, ᱵᱟᱹᱵᱩ, ᱟᱯᱮ ᱡᱮ ᱵᱩᱞᱮᱴ ᱴᱨᱮᱱ ᱨᱮᱯᱮ ᱫᱮᱡ ᱮᱱ ᱫᱚ, ᱩᱰᱟᱹᱱ ᱡᱟᱦᱟᱡᱽ ᱨᱮᱯᱮ ᱫᱮᱡ ᱮᱱ ᱫᱚ, ᱟᱯᱮ ᱜᱮᱨᱮᱱᱴᱤ ᱯᱮ ᱮᱢ ᱫᱟᱲᱮ ᱠᱟᱣᱫᱟ ᱡᱮ ᱢᱟᱱᱮ 206 ᱡᱚᱱ ᱦᱚᱲ ᱡᱟᱦᱟᱸᱭ ᱯᱮ ᱞᱟᱫᱮ ᱞᱮᱫ ᱠᱚᱣᱟ, ᱚᱱᱟ ᱨᱮᱱᱟᱜ 2-3 ᱥᱮᱠᱮᱱᱰ ᱯᱚᱨ ᱜᱮ ᱚᱱᱟ ᱴᱨᱮᱱ, ᱚᱱᱟ ᱵᱤᱢᱟᱱ ᱧᱩᱨᱦᱩᱭᱮᱱ ᱛᱟᱯᱮ ᱫᱚ? ᱦᱮᱸ, ᱟᱯᱮ ᱦᱤᱢᱢᱚᱛ ᱥᱟᱞᱟᱜ ᱯᱮ ᱫᱮᱠᱷᱟᱣ ᱫᱟᱲᱮ ᱠᱟᱣᱫᱟ ᱡᱮ ᱩᱰᱟᱹᱣ ᱠᱟᱛᱮ ᱦᱚᱲ ᱞᱮ ᱤᱫᱤᱭᱮᱫ ᱠᱚᱣᱟ, ᱢᱮᱱᱠᱷᱟᱱ ᱩᱱᱠᱩᱣᱟᱜ ᱱᱤᱨᱟᱯᱚᱛᱛᱟ ᱟᱯᱮ ᱯᱮ ᱥᱩᱱᱤᱥᱪᱤᱛ ᱫᱟᱲᱮ ᱠᱟᱣᱫᱟ? ᱤᱧ ᱫᱚ ᱵᱤᱜᱽᱜᱟᱱ ᱵᱟᱹᱧ ᱚᱥᱤᱠᱟᱨᱮᱫ ᱢᱮᱭᱟ, ᱢᱮᱱᱠᱷᱟᱱ ᱢᱟᱹᱱᱢᱤ ᱡᱟᱦᱟᱸ ᱞᱮᱠᱟ ᱛᱟᱦᱮᱸ ᱠᱟᱛᱮ ᱱᱟᱭ ᱱᱟᱯᱟᱭ ᱠᱚ ᱛᱟᱦᱮᱸ ᱠᱟᱱᱟ, ᱚᱱᱟ ᱠᱷᱚᱱᱟᱜ ᱟᱯᱮ ᱵᱮᱥᱤ ᱯᱟᱱᱰᱤᱛᱛᱚ ᱫᱮᱠᱷᱟᱣ ᱠᱟᱛᱮ ᱢᱟᱱᱣᱟ ᱠᱚᱣᱟᱜ ᱟᱭᱩ 60 ᱵᱚᱪᱷᱚᱨ, 90 ᱥᱮ 100 ᱵᱚᱪᱷᱚᱨ ᱡᱟᱭᱜᱟ ᱠᱷᱚᱱᱟᱜ 60 ᱵᱚᱪᱷᱚᱨ, 50 ᱵᱚᱪᱷᱚᱨ ᱟᱹᱜᱩ ᱨᱮᱱ ᱠᱟᱹᱨᱤᱜᱚᱨ ᱫᱚ ᱚᱠᱚᱭ ᱠᱟᱱᱟᱭ? ᱦᱳᱭ ᱥᱮ ᱵᱟᱝ? ᱛᱮᱦᱮᱧ ᱡᱟᱦᱟᱸᱭ ᱦᱚᱲ 100 ᱵᱚᱪᱷᱚᱨ ᱠᱚ ᱵᱟᱧᱪᱟᱜ ᱛᱟᱦᱮᱱᱟ, ᱱᱮᱛᱟᱨ ᱦᱚᱲ ᱡᱟᱦᱟᱸᱭ ᱯᱚᱨᱮ ᱛᱮᱠᱚ ᱡᱚᱱᱢᱚᱜ ᱠᱟᱱᱟ, ᱩᱱᱠᱩ 60 ᱵᱚᱪᱷᱚᱨ ᱠᱚ ᱯᱟᱨᱚᱢ ᱮᱫᱟ? ᱥᱮ ᱵᱟᱹᱫᱽ ᱠᱷᱮᱛ ᱨᱮᱠᱚ ᱠᱟᱹᱢᱤ ᱫᱟᱲᱮᱭᱟᱜ ᱠᱟᱱᱟ? ᱵᱟᱠᱚ ᱠᱟᱹᱢᱤ ᱫᱟᱲᱮᱭᱟᱜ ᱠᱟᱱᱟ᱾ ᱪᱮᱫᱟᱜ ᱵᱟᱠᱚ ᱠᱟᱹᱢᱤ ᱫᱟᱲᱮᱭᱟᱜ ᱠᱟᱱᱟ? ᱱᱚᱣᱟ ᱠᱚ ᱠᱟᱛᱷᱟ ᱠᱟᱹᱴᱤᱡ ᱤᱧ ᱞᱟᱹᱭᱮᱫ ᱛᱟᱵᱚᱱᱟ, ᱛᱟᱨᱯᱚᱨᱮ ᱟᱨᱦᱚᱸ ᱫᱚᱨᱥᱚᱱ ᱨᱮᱱᱟᱜ ᱟᱹᱰᱤ ᱜᱟᱱ ᱠᱟᱛᱷᱟ ᱵᱚᱱ ᱛᱷᱩᱛᱤᱭᱟ᱾ ᱛᱷᱩᱛᱤ ᱞᱟᱹᱜᱤᱫ ᱜᱤᱧ ᱦᱮᱡ ᱟᱠᱟᱱᱟ, ᱟᱯᱮ ᱴᱷᱮᱱ ᱚᱠᱛᱚ ᱞᱟᱹᱜᱤᱫ ᱜᱤᱧ ᱦᱮᱡ ᱟᱠᱟᱱᱟ᱾